ᱱᱤᱛᱚᱜ ᱜᱤᱫᱤ ᱯᱟᱹᱨᱤ᱾ ᱡᱟᱦᱟᱸ ᱛᱤᱱᱟᱹᱜ ᱥᱮᱨᱢᱟ ᱞᱟᱦᱟ ᱨᱮᱜᱮ ᱢᱟᱨᱟᱝ ᱟᱭ ᱵᱟᱲᱟᱭ ᱢᱮ ᱜᱤᱫᱤ᱾ ᱟᱢ ᱛᱮᱫ ᱛᱮᱜᱮ ᱤᱧᱟᱜ ᱡᱟᱸᱜᱟ ᱯᱷᱮᱰ ᱨᱮ ᱩᱰᱟᱹᱣ ᱟᱬᱜᱚ ᱠᱟᱛᱮ ᱟᱹᱜᱩ ᱦᱩᱭᱩᱜ ᱛᱟᱢᱟ᱾ ᱛᱚᱵᱮ ᱩᱱᱤ ᱜᱤᱫᱤ ᱫᱩᱠᱷᱤᱭᱟᱹ ᱪᱷᱟᱲᱟ ᱚᱠᱚᱭ ᱦᱚᱸ ᱵᱟᱝ ᱠᱟᱱᱟ᱾ ᱢᱟᱹᱭ ᱟᱫᱟᱨᱤ, ᱱᱚᱣᱟ ᱵᱟᱦᱨᱮ ᱥᱮᱫ ᱨᱮ ᱮᱠᱞᱟ ᱜᱮᱢ ᱫᱩᱲᱩᱵ ᱛᱷᱤᱨ ᱟᱠᱟᱱ ᱫᱚ᱾ ᱚ, ᱡᱟᱣᱲᱟᱢ ᱩᱭᱦᱟᱹᱨᱮᱜᱼᱟ? ᱪᱟᱞᱟᱜ ᱥᱟᱱᱟᱢ ᱠᱟᱱᱟ? ᱵᱟᱝᱟ ᱵᱟᱵᱟ, ᱚᱱᱟ ᱚᱲᱟᱜ ᱨᱮᱱᱟᱜ ᱦᱚᱭ ᱦᱤᱸᱥᱤᱫ ᱦᱚᱸ ᱵᱤᱥᱟᱱ ᱜᱮᱭᱟ, ᱚᱱᱟ ᱚᱲᱟᱜ ᱨᱮᱱᱟᱜ ᱩᱛᱩ ᱫᱟᱠᱟ ᱦᱚᱸ ᱦᱮᱲ ᱜᱮᱭᱟ᱾ ᱟᱫᱚ ᱵᱟᱹᱧ ᱦᱟᱡᱟᱣ ᱫᱟᱲᱮᱭᱟᱜ ᱠᱟᱱᱟ ᱵᱟᱵᱟ, ᱢᱚᱴᱮ ᱵᱟᱹᱧ ᱦᱟᱡᱟᱣ ᱫᱟᱲᱮᱭᱟᱜ ᱠᱟᱱᱟ᱾ ᱵᱤᱴᱤ, ᱥᱩᱠ ᱨᱮᱢ ᱛᱟᱦᱮᱱᱟ ᱢᱮᱱᱛᱮ ᱠᱤᱥᱟᱹᱬ ᱚᱲᱟᱜ ᱪᱟᱹᱠᱨᱤ ᱡᱟᱶᱟᱭ ᱨᱤᱧ ᱡᱟᱶᱟᱭ ᱞᱮᱫ ᱢᱮᱭᱟ, ᱢᱮᱱᱠᱷᱟᱱ ᱢᱮᱱᱠᱷᱟᱱ ᱥᱩᱠ ᱵᱟᱝ ᱥᱟᱦᱟᱣ ᱞᱤᱫᱤᱧᱟ ᱵᱟᱵᱟ᱾ ᱵᱤᱴᱤ, ᱚᱱᱟᱛᱤᱧ ᱢᱮᱱᱮᱫ ᱛᱟᱦᱮᱸᱱ, ᱱᱤᱭᱟᱹ ᱫᱷᱟᱣ ᱫᱚ ᱵᱟᱝᱠᱷᱟᱱ ᱪᱚᱞᱚᱧ ᱤᱫᱤ ᱦᱚᱴᱚ ᱠᱟᱢᱟ᱾ ᱥᱟᱦᱟᱣ ᱞᱟᱦᱟ ᱠᱟᱛᱮᱢ ᱛᱟᱦᱮᱸ ᱞᱮᱱᱠᱷᱟᱱ ᱯᱟᱞᱮ ᱢᱤᱫ ᱫᱤᱱ ᱫᱚᱠᱚ ᱥᱤᱵᱤᱞᱟᱢ ᱜᱮᱭᱟ᱾ ᱜᱚᱨᱚᱡᱽ ᱜᱮ ᱵᱟᱹᱱᱩᱜ ᱛᱟᱠᱚ ᱫᱚ ᱵᱟᱵᱟ, ᱚᱠᱟᱨᱮ ᱤᱫᱤ ᱦᱚᱴᱚ ᱠᱟᱹᱧᱟ? ᱟᱢᱮᱢ ᱞᱟᱹᱭ ᱫᱟᱲᱮᱭᱟᱜᱼᱟ ᱵᱟᱵᱟ, ᱱᱤᱢ ᱫᱟᱨᱮ ᱨᱮ ᱛᱤᱥᱮ ᱩᱞ ᱡᱚ ᱟᱠᱟᱱᱟ? ᱢᱟᱨᱟᱝ ᱫᱟᱨᱮ ᱨᱮ ᱛᱤᱥᱮ ᱥᱚᱸᱫᱷᱟᱲ ᱯᱤᱭᱳ ᱵᱟᱦᱟ ᱟᱠᱟᱱᱟ? ᱵᱟᱝᱟ ᱵᱤᱴᱤ, ᱚᱠᱟ ᱫᱟᱨᱮ ᱠᱟᱱᱟ ᱚᱱᱟ ᱜᱮ ᱡᱚ ᱵᱟᱦᱟᱜᱼᱟ, ᱮᱴᱟᱜᱟᱜ ᱫᱚ ᱵᱟᱝᱟ᱾ ᱛᱚᱵᱮ ᱞᱟᱹᱭ ᱢᱮ ᱵᱟᱵᱟ, ᱚᱱᱟ ᱪᱷᱩᱭᱛᱮ ᱥᱤᱨᱤ ᱜᱷᱟᱨᱚᱸᱡᱽ ᱟᱜᱟᱢ ᱫᱤᱱ ᱨᱮ ᱥᱤᱫᱟᱹᱲ ᱚᱲᱟᱜ ᱢᱮᱱᱛᱮ ᱯᱟᱹᱛᱭᱟᱹᱢ ᱫᱚᱦᱚ ᱫᱟᱲᱮᱭᱟᱜ ᱠᱟᱱᱟ? ᱵᱤᱴᱤ, ᱱᱚᱣᱟ ᱫᱷᱟᱹᱨᱛᱤ ᱨᱮ ᱵᱟᱧᱪᱟᱣ ᱠᱟᱛᱮ ᱛᱟᱦᱮᱱ ᱦᱩᱭᱩᱜ ᱠᱷᱟᱱ ᱡᱷᱚᱛᱚᱣᱟᱜ ᱨᱮᱜᱮ ᱯᱟᱹᱛᱭᱟᱹᱣ ᱫᱚᱦᱚ ᱫᱚ ᱞᱟᱹᱠᱛᱤ ᱠᱟᱱ ᱜᱮᱭᱟ᱾ ᱱᱚᱝᱠᱟᱱ ᱯᱟᱹᱛᱭᱟᱹᱣ ᱫᱚᱦᱚ ᱫᱚ ᱞᱟᱹᱠᱛᱤ ᱵᱟᱝ ᱠᱟᱱᱟ ᱡᱮ ᱯᱚᱪᱷᱤᱢ ᱱᱟᱠᱷᱟ ᱨᱮ ᱵᱮᱲᱟ ᱨᱟᱠᱟᱵ ᱠᱟᱛᱮ ᱯᱩᱨᱩᱵ ᱱᱟᱠᱷᱟ ᱨᱮ ᱦᱟᱹᱥᱩᱨᱚᱜᱼᱟᱭ᱾ ᱯᱟᱹᱛᱭᱟᱹᱣ ᱠᱚᱨᱮᱱᱟᱜ ᱜᱮ ᱦᱚᱲ ᱫᱚᱠᱚ ᱟᱥᱟᱜ ᱵᱟᱵᱟ᱾ ᱚᱱᱟ ᱢᱟ ᱦᱳᱭ ᱜᱮ ᱵᱤᱴᱤ, ᱟᱢᱟᱵᱟᱥᱭᱟᱹ ᱠᱟᱲᱟᱝ ᱠᱟᱲᱟᱝ ᱧᱩᱛᱟᱹᱛ ᱨᱮ ᱠᱩᱱᱟᱹᱢᱤ ᱪᱟᱸᱫᱚ ᱨᱟᱠᱟᱵ ᱠᱟᱛᱮ ᱛᱤᱥ ᱦᱚᱸ ᱵᱟᱭ ᱛᱮᱨᱫᱮᱡ ᱫᱟᱲᱮᱭᱟᱜᱼᱟ᱾ ᱮᱱᱛᱮ ᱨᱮᱦᱚᱸ ᱤᱧ ᱢᱤᱫ ᱫᱷᱟᱣ ᱡᱟᱶᱟᱭᱤᱧ ᱵᱩᱡᱷᱟᱹᱣ ᱜᱮᱞᱟᱦᱟᱭ ᱠᱷᱟᱱ ᱯᱟᱞᱮ᱾ ᱡᱟᱶᱟᱭ ᱫᱚᱭ ᱵᱟᱝ ᱠᱟᱱᱟ ᱵᱟᱵᱟ, ᱩᱱᱤ ᱫᱚ ᱡᱟᱱᱣᱟᱨ ᱠᱟᱱᱟᱭ᱾ ᱵᱤᱴᱤ, ᱮᱱᱛᱮ ᱨᱮᱦᱚᱸ ᱟᱢᱨᱤᱱ ᱦᱟᱱᱦᱟᱨ ᱦᱚᱧᱦᱟᱨ ᱢᱮ ᱛᱤᱠᱤᱱ᱾ ᱩᱱᱠᱤᱱ ᱢᱟ ᱩᱱᱠᱩ ᱵᱤᱨ ᱦᱚᱲ ᱠᱚ ᱞᱮᱠᱟ ᱦᱚᱲ ᱛᱮ ᱨᱚᱲ ᱜᱮ ᱵᱟᱹᱠᱤᱱ ᱵᱩᱡᱷᱟᱹᱣᱟ᱾ ᱟᱨ ᱚᱱᱟ ᱟᱹᱛᱩ ᱨᱮᱱ ᱢᱟᱹᱡᱷᱤ ᱜᱚᱰᱮᱛ? ᱩᱱᱠᱩ ᱢᱟ ᱜᱤᱫᱤ ᱞᱮᱠᱟ ᱢᱮᱞᱮ ᱢᱮᱞᱮ ᱠᱚ ᱪᱟᱦᱟᱵ ᱟᱠᱟᱜᱼᱟ᱾ ᱚᱠᱟ ᱯᱟᱦᱴᱟ ᱨᱮ ᱡᱤᱞ ᱫᱟᱠᱟ ᱦᱟᱺᱰᱤ ᱯᱟᱹᱣᱨᱟᱹ ᱫᱚᱲᱚᱢ ᱟᱠᱟᱱᱟ, ᱚᱱᱟ ᱯᱟᱦᱴᱟ ᱜᱮᱠᱚ ᱠᱚᱭᱚᱜ ᱛᱷᱤᱨ ᱟᱠᱟᱜᱼᱟ᱾ ᱨᱚᱦᱚᱭ ᱪᱟᱵᱟ ᱵᱟᱲᱟ ᱦᱚᱴᱚ ᱠᱟᱛᱮ ᱡᱟᱝ ᱠᱚᱫᱚ ᱤᱱᱠᱟᱹ ᱜᱮ ᱛᱟᱨᱟᱞ ᱢᱟᱨᱥᱟᱞ ᱠᱚ ᱫᱟᱹᱲ ᱵᱟᱹᱜᱤ ᱦᱚᱴᱚᱜᱼᱟ ᱵᱟᱵᱟ᱾ ᱵᱟᱝ! ᱤᱧᱟᱹᱜ ᱤᱧ ᱜᱚᱨᱚ ᱨᱤᱱᱤᱡ ᱫᱩᱞᱟᱹᱲᱤᱭᱟᱹ ᱠᱚᱭᱮᱞᱮ ᱦᱟᱞᱮ ᱰᱟᱞᱮ ᱠᱟᱱ ᱛᱤᱧᱟ᱾ ᱤᱧ ᱫᱚ ᱢᱚᱴᱷᱮ ᱵᱟᱹᱧ ᱥᱟᱦᱟᱣ ᱫᱟᱲᱮᱭᱟᱜᱼᱟ᱾ ᱱᱚᱝᱠᱟᱛᱮ ᱱᱚᱣᱟ ᱠᱷᱚᱱ ᱟᱵᱚ ᱠᱷᱮᱨᱣᱟᱞ ᱢᱩᱞᱩᱠ ᱨᱮ ᱪᱷᱟᱰᱩᱭ ᱛᱮᱜᱮ ᱠᱚ ᱯᱮᱨᱮᱡ ᱪᱟᱵᱟᱜᱼᱟ᱾ ᱱᱩᱠᱩ ᱯᱟᱯᱤ ᱫᱚ ᱤᱱᱠᱟᱹ ᱛᱮᱫᱚ ᱵᱟᱹᱧ ᱟᱲᱟᱜ ᱟᱠᱚᱣᱟ᱾ ᱜᱚᱴᱟ ᱢᱩᱞᱩᱠ ᱨᱤᱱ ᱦᱚᱲ ᱡᱟᱣᱨᱟ ᱠᱟᱛᱮᱧ ᱫᱩᱲᱩᱵ ᱟᱠᱚᱣᱟ᱾ ᱞᱮᱸᱡᱮᱨ ᱜᱮ ᱛᱮᱠᱚ ᱵᱟᱹᱜᱤ ᱠᱤᱫᱤᱧᱟ ᱵᱟᱝ? ᱞᱟᱹᱭ ᱢᱮ ᱵᱟᱵᱟ᱾ ᱦᱳᱭ, ᱟᱨ ᱢᱚᱬᱮ ᱛᱩᱨᱩᱭ ᱪᱟᱸᱫᱚ ᱠᱷᱟᱱ ᱜᱮ ᱱᱟᱣᱟ ᱯᱮᱲᱟ ᱜᱚᱲᱚᱢ ᱢᱮᱛᱟ ᱠᱚᱠᱚ ᱫᱟᱨᱟᱭ ᱠᱟᱱᱟ᱾ ᱟᱢ ᱪᱮᱛᱟᱱ ᱨᱮ ᱢᱤᱫᱴᱮᱱ ᱵᱚᱡᱷᱟ ᱠᱷᱚᱱ ᱵᱟᱨᱭᱟ ᱵᱚᱡᱷᱟ ᱟᱹᱞᱤᱧ ᱵᱟᱵᱟ᱾ ᱟᱢᱟᱜ ᱢᱟ ᱵᱩᱡᱷᱟᱹᱜ ᱜᱮᱭᱟ᱾ ᱵᱟᱹᱪᱠᱟᱹ ᱞᱮᱠᱟ ᱵᱟᱞᱚ ᱠᱷᱚᱵᱚᱨ ᱠᱟᱛᱮ ᱠᱚᱭ ᱠᱚᱭ ᱛᱤᱧ ᱟᱹᱥᱩᱞᱚᱜᱼᱟ᱾ ᱮᱱᱛᱮ ᱨᱮᱦᱚᱸ ᱚᱱᱟ ᱚᱲᱟᱜ ᱫᱚ ᱵᱟᱝᱜᱤᱧ ᱵᱚᱞᱚ ᱨᱩᱣᱟᱹᱲᱟ ᱵᱟᱵᱟ᱾ ᱱᱚᱛᱮ ᱵᱟᱹᱧ ᱵᱚᱞᱚ ᱨᱩᱣᱟᱹᱲᱟ᱾ ᱫᱟᱫᱟ, ᱢᱟ, ᱠᱷᱟᱹᱞᱤ ᱠᱷᱟᱹᱞᱤ ᱛᱮᱫᱚ ᱢᱟᱹᱭ ᱫᱚ ᱪᱮᱫᱟᱜ ᱢᱟᱥᱮᱢ ᱫᱟᱞ ᱛᱚᱞᱮ ᱠᱟᱱᱟ? ᱫᱤᱥᱚᱢ ᱫᱩᱱᱤᱭᱟᱹ ᱨᱮ ᱟᱫᱚ ᱵᱟᱠᱚ ᱪᱷᱟᱹᱲᱩᱭᱚᱜ ᱠᱟᱱᱛᱮ? ᱢᱟᱹᱭ ᱡᱟᱢᱟᱭ ᱚᱲᱟᱜ ᱨᱮ ᱵᱟᱭ ᱥᱩᱠ ᱞᱮᱱᱟ ᱢᱮᱱᱛᱮ ᱟᱡᱟᱜ ᱫᱚᱫᱚᱥ ᱛᱟᱭ ᱫᱚ ᱪᱮᱫ? ᱛᱷᱤᱨᱚᱜ ᱢᱮ, ᱛᱷᱤᱨᱚᱜ ᱢᱮ, ᱢᱟᱹᱭ, ᱟᱞᱚᱢ ᱨᱟᱜᱟ, ᱛᱷᱤᱨᱚᱜ ᱢᱮ, ᱛᱷᱤᱨᱚᱜ ᱢᱮ᱾ ᱵᱚᱠᱚᱧ, ᱫᱟᱞ ᱠᱚᱫᱚ ᱵᱟᱝᱟ, ᱢᱮᱛᱟᱭ ᱠᱟᱱ ᱛᱟᱦᱮᱱᱤᱧ, ᱤᱧ ᱛᱮᱱ ᱛᱮ ᱵᱟᱠᱷᱟᱱ ᱪᱚᱞᱚᱧ ᱤᱫᱤ ᱦᱚᱴᱚ ᱠᱟᱢᱟ᱾ ᱤ ᱵᱟᱯᱟ! ᱤᱫᱤ ᱦᱚᱴᱚ ᱠᱟᱭ ᱞᱟᱹᱜᱤᱫ? ᱢᱟᱹᱭᱟᱜ ᱢᱚᱪᱟ ᱠᱷᱚᱱ ᱚᱸᱰᱮᱱᱟᱜ ᱡᱚᱛᱚ ᱠᱟᱹᱦᱱᱤ ᱪᱟᱵᱟ ᱟᱸᱡᱚᱢ ᱛᱟᱭᱚᱢ ᱦᱚᱸ ᱤᱫᱤ ᱦᱚᱴᱚ ᱠᱟᱭ ᱞᱟᱹᱜᱤᱫ? ᱪᱮᱫ ᱞᱮᱠᱟᱱ ᱟᱯᱟᱛ ᱠᱟᱱᱟᱢ ᱵᱷᱟᱞᱟ? ᱪᱮᱫ? ᱡᱟᱶᱟᱭ ᱠᱚᱲᱟᱴᱟᱜ ᱥᱤᱧ ᱧᱤᱫᱟᱹ ᱵᱟᱭᱟᱨ ᱠᱟᱲᱟ ᱞᱮᱠᱟᱭ ᱠᱟᱢᱥᱟᱣ ᱵᱟᱲᱟᱭᱟ᱾ ᱦᱟᱱᱟᱛᱮ ᱛᱩᱛᱩᱫ ᱮᱸᱜᱟ ᱞᱮᱠᱟ ᱚᱰᱚᱠ ᱵᱚᱞᱚᱱ ᱯᱤᱪᱷᱤ ᱯᱤᱫ ᱯᱤᱫᱩᱣᱟᱭ᱾ ᱦᱚᱧᱦᱟᱨ ᱛᱮᱫ ᱦᱟᱲᱟᱢ ᱡᱟᱹᱲᱵᱩᱝ ᱥᱮᱛᱟ ᱞᱮᱠᱟ ᱥᱟᱨᱟ ᱜᱷᱟᱹᱲᱤᱡ ᱜᱚᱸᱫᱚᱨ ᱜᱚᱸᱫᱚᱨᱚᱜᱼᱟᱭ᱾ ᱚᱠᱚᱭ ᱞᱮᱠᱟᱱᱤᱡ ᱠᱩᱲᱤ ᱦᱚᱯᱚᱱ ᱚᱸᱰᱮ ᱢᱟᱥᱮ ᱟᱫᱚᱭ ᱴᱤᱠᱟᱹᱣᱟ? ᱟᱫᱚ ᱢᱟᱹᱭ ᱪᱮᱫ ᱮ ᱢᱮᱱᱮᱜᱼᱟ? ᱢᱟᱹᱭ ᱢᱟ ᱵᱟᱝᱟ ᱜᱮ ᱢᱮᱱᱮᱜᱼᱟ᱾ ᱢᱮᱱᱟᱭ ᱛᱚ᱾ ᱪᱮᱫ ᱪᱚ ᱤᱧ ᱦᱤᱞᱤ ᱛᱮᱵᱤᱱ ᱚᱱᱟ ᱚᱲᱟᱜ ᱨᱮᱵᱤᱱ ᱠᱩᱥᱤᱭᱮᱱ ᱛᱮᱵᱤᱱ ᱯᱮᱲᱟᱭᱮᱱᱟ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸᱫᱟ ᱢᱟᱹᱭ, ᱚᱠᱟ ᱠᱚᱨᱮ ᱟᱨᱦᱚᱸ ᱪᱮᱛᱟ ᱥᱮᱸᱜᱮᱞ ᱴᱷᱩᱴᱠᱟᱹ ᱛᱮᱠᱚ ᱟᱛᱟᱨ ᱟᱠᱟᱫ ᱢᱮᱭᱟ ᱵᱟ? ᱦᱳᱭ ᱦᱚᱯᱚᱱ ᱵᱟ᱾ ᱱᱚᱝᱠᱟ ᱫᱚ ᱵᱟᱠᱚ ᱯᱟᱹᱯᱤᱜᱼᱟ᱾ ᱵᱷᱟᱹᱜᱤᱢ ᱧᱤᱨ ᱦᱮᱡ ᱮᱱᱟ ᱢᱟᱹᱭ, ᱵᱟᱠᱷᱟᱱ ᱜᱚᱡ ᱠᱮᱢ ᱪᱚᱠᱚ ᱪᱤᱠᱟᱹ ᱠᱮᱢ ᱪᱚᱠᱚ᱾ ᱱᱚᱣᱟ ᱢᱟ ᱫᱟᱫᱟ ᱟᱢ ᱜᱮ ᱪᱟᱞᱟᱣ ᱠᱟᱛᱮ ᱢᱟᱹᱭ ᱪᱷᱟᱹᱲᱩᱭ ᱚᱰᱚᱠ ᱟᱹᱜᱩᱭ ᱨᱮᱭᱟᱜ ᱠᱟᱛᱷᱟ ᱛᱟᱦᱮᱸ ᱠᱟᱱᱟ᱾ ᱵᱟᱝᱟ, ᱟᱢ ᱫᱚ ᱟᱨᱦᱚᱸᱢ ᱤᱫᱤ ᱦᱚᱴᱚ ᱠᱟᱭ ᱞᱟᱹᱜᱤᱫ᱾ ᱟᱪᱪᱷᱟ ᱵᱚᱠᱚᱧ, ᱢᱟᱥᱮ ᱪᱮᱫ ᱪᱤᱠᱟᱹ ᱦᱩᱭᱩᱜᱼᱟ? ᱟᱢ ᱜᱮ ᱩᱭᱦᱟᱹᱨ ᱵᱷᱟᱵᱽᱱᱟᱭ ᱛᱟᱞᱟᱝ ᱢᱮ᱾ ᱦᱟᱯᱮ ᱫᱟᱫᱟ, ᱤᱧ ᱛᱮᱫ ᱛᱮ ᱢᱟᱲᱟᱝ ᱢᱟᱹᱭᱤᱧ ᱠᱩᱞᱤ ᱞᱮᱜᱮ᱾ ᱟᱪᱪᱷᱟ ᱢᱟᱹᱭ, ᱡᱟᱦᱟᱸ ᱛᱤᱥ ᱡᱟᱦᱟᱸ ᱠᱟᱞ ᱯᱟᱞᱮᱢ ᱨᱩᱣᱟᱹᱲ ᱪᱟᱞᱟᱜᱼᱟ? ᱵᱟᱝᱟ ᱦᱚᱯᱚᱱ ᱵᱟ, ᱢᱚᱱᱮ ᱠᱮᱴᱮᱡ ᱠᱟᱛᱮᱧ ᱩᱰᱩᱠ ᱦᱮᱡ ᱟᱠᱟᱱᱟ᱾ ᱚᱱᱟ ᱢᱟ ᱦᱳᱭ ᱜᱮ, ᱱᱤᱛᱚᱜ ᱫᱚᱢ ᱪᱷᱟᱹᱲᱩᱭ ᱟᱠᱟᱱᱟ᱾ ᱢᱟᱱᱮ ᱜᱟᱛᱮ ᱚᱨᱟᱩᱨᱤ ᱦᱟᱴ ᱵᱟᱴ ᱦᱚᱸᱢ ᱥᱮᱱᱚᱜ ᱜᱮᱭᱟ, ᱦᱟᱴ ᱯᱟᱛᱟ ᱦᱚᱸᱢ ᱫᱟᱬᱟᱱ ᱜᱮᱭᱟ, ᱟᱨᱦᱚᱸ ᱫᱚᱝ ᱞᱟᱜᱽᱲᱮ ᱮᱱᱮᱡ ᱦᱚᱸᱢ ᱚᱰᱚᱠᱚᱜ ᱜᱮᱭᱟ᱾ ᱯᱟᱞᱮ ᱢᱟᱨᱮ ᱡᱟᱶᱟᱭᱟᱜ ᱜᱟᱵᱮ ᱯᱮᱨᱮᱡ ᱥᱤᱵᱤᱞ ᱨᱚᱲ ᱞᱟᱸᱫᱟ ᱟᱸᱡᱚᱢ ᱛᱮ ᱯᱟᱞᱮᱢ ᱯᱟᱸᱡᱟᱭᱮ ᱜᱮ᱾ ᱪᱮᱫᱟᱜ ᱥᱮ ᱵᱷᱟᱹᱜᱤ ᱴᱷᱤᱠ ᱩᱭᱦᱟᱹᱨ ᱟᱹᱪᱩᱨ ᱠᱟᱛᱮ ᱞᱟᱹᱭ ᱢᱮ ᱢᱟᱹᱭ, ᱟᱞᱮ ᱞᱮ ᱦᱟᱲᱟᱢ ᱟᱠᱟᱱ ᱨᱮᱦᱚᱸ ᱥᱮᱫᱟᱭ ᱢᱟᱨᱮᱭᱟᱜ ᱠᱟᱨᱵᱟᱨ ᱠᱚᱫᱚᱞᱮ ᱩᱭᱦᱟᱹᱨ ᱟᱠᱟᱫ ᱜᱮᱭᱟ ᱥᱮ᱾ ᱵᱟᱝᱟ ᱦᱚᱯᱚᱱ ᱵᱟ, ᱵᱟᱹᱠᱤ ᱡᱤᱭᱚᱱ ᱫᱚ ᱮᱠᱞᱟ ᱛᱮᱜᱮᱧ ᱠᱷᱟᱸᱰᱟᱣ ᱯᱟᱨᱚᱢᱟ᱾ ᱚᱸᱰᱮ ᱦᱚᱸ ᱤᱧ ᱛᱮᱫ ᱢᱟ ᱵᱟᱹᱧ ᱥᱮᱱ ᱞᱮᱱᱟ, ᱟᱯᱮ ᱠᱚᱜᱮ ᱯᱮ ᱤᱫᱤ ᱦᱚᱴᱚ ᱞᱤᱫᱤᱧ ᱛᱟᱦᱮᱸᱫ᱾ ᱛᱤᱱᱟᱹᱜ ᱤᱧ ᱨᱟᱜ ᱞᱮᱜᱼᱟ᱾ ᱢᱚᱱᱮ ᱨᱮ ᱦᱤᱫᱤᱡ ᱫᱚᱦᱚ ᱠᱟᱛᱮ ᱫᱩᱞᱟᱹᱲ ᱮᱯᱮᱢ ᱫᱚ ᱯᱟᱯ ᱠᱟᱱᱟ᱾ ᱚᱱᱟᱛᱮᱧ ᱢᱮᱛᱟᱢ ᱠᱟᱹᱱᱟᱹᱧ, ᱦᱤᱨᱤᱡ ᱯᱟᱹᱥᱤᱨ ᱢᱚᱱᱮ ᱡᱤᱣᱤ ᱠᱚᱴᱟ ᱥᱟᱢᱴᱟᱣ ᱠᱟᱛᱮ ᱫᱩᱞᱟᱹᱲ ᱪᱟᱞᱟ ᱠᱚᱴᱟᱭ ᱢᱮ᱾ ᱱᱚᱝᱠᱟ ᱜᱮ ᱛᱟᱦᱮᱱᱮᱢ ᱢᱮᱱᱠᱷᱟᱱ ᱱᱚᱝᱠᱟ ᱜᱮᱞᱟᱝ ᱛᱟᱦᱮᱸ ᱠᱚᱜᱼᱟ᱾ ᱟᱨ ᱟᱺᱜᱤᱨᱚᱜ ᱮᱢ ᱢᱮᱱᱠᱷᱟᱱ ᱱᱤᱭᱟᱹ ᱩᱰᱩᱠ ᱨᱮᱜᱮ ᱪᱚᱞᱚ ᱞᱟᱝ᱾ ᱦᱟᱯᱮ ᱫᱩᱠᱷᱤᱭᱟᱹ, ᱟᱺᱜᱤᱨ ᱠᱷᱟᱱ ᱞᱟᱝ ᱟᱺᱜᱤᱨᱚᱜᱼᱟ, ᱛᱚᱵᱮ ᱩᱱᱟᱹᱜ ᱞᱚᱜᱚᱱ ᱫᱚ ᱵᱟᱝᱟ ᱟᱨ ᱟᱹᱰᱤ ᱵᱤᱞᱚᱢ ᱠᱟᱛᱮ ᱦᱚᱸ ᱵᱟᱝᱟ᱾ ᱚᱠᱟ ᱦᱤᱞᱳᱜ ᱞᱟᱝ ᱟᱺᱜᱤᱨᱚᱜᱼᱟ, ᱤᱱᱟᱹ ᱦᱤᱞᱳᱜ ᱫᱚ ᱱᱩᱠᱩ ᱨᱟᱹᱛ ᱪᱚᱨᱟ ᱠᱚᱦᱚᱸ ᱟᱞᱚ ᱠᱚ ᱵᱟᱲᱟᱭ ᱧᱟᱢ ᱜᱚᱫ ᱞᱟᱝ ᱢᱟ᱾ ᱴᱷᱤᱠ ᱜᱮᱭᱟ, ᱚᱱᱟ ᱫᱚ ᱟᱢᱟᱜ ᱠᱩᱥᱤ᱾ ᱢᱟ ᱛᱚᱵᱮ, ᱦᱳᱭ ᱛᱚᱵᱮ᱾ ᱦᱳᱭ ᱛᱚᱵᱮ, ᱦᱳᱭ ᱛᱚᱵᱮ ᱪᱟᱞᱟᱜ ᱠᱟᱹᱱᱟᱹᱧ, ᱟᱢ ᱦᱚᱸ ᱨᱩᱣᱟᱹᱲ ᱢᱮ᱾ ᱠᱩᱝᱠᱤ ᱠᱟᱹᱱᱟᱹᱧ᱾ ᱥᱟᱹᱨᱤᱜᱮ ᱥᱩᱜᱤ ᱫᱚ ᱩᱫᱟᱹᱥᱤ ᱴᱷᱩᱝᱞᱤ ᱩᱛᱟᱹᱨ ᱜᱮᱭᱟ᱾ ᱚᱠᱟ ᱫᱤᱥᱚᱢ ᱨᱮ ᱟᱺᱜᱤᱨ ᱥᱮᱱ ᱠᱟᱛᱮ ᱫᱩᱠᱷᱤ ᱴᱷᱮᱱᱮ ᱡᱟᱶᱟᱭᱚᱜᱼᱟ, ᱱᱚᱣᱟ ᱠᱟᱛᱷᱟ ᱫᱚ ᱪᱤᱠᱟᱹ ᱞᱮᱠᱟᱨᱮ ᱩᱭᱦᱟᱹᱨ ᱧᱟᱢ ᱠᱮᱜᱼᱟ? ᱱᱩᱱᱟᱹᱜ ᱞᱟᱥᱮᱨ ᱦᱟᱛᱟᱝ ᱛᱤᱧ ᱩᱭᱦᱟᱹᱨᱮᱫ ᱨᱮᱦᱚᱸ ᱵᱩᱵᱲᱩ ᱜᱚᱫᱚᱜ ᱠᱟᱱ ᱛᱤᱧᱟᱹ᱾ ᱴᱩᱣᱟᱹᱨ ᱦᱚᱯᱚᱱ ᱨᱮ ᱠᱟᱹᱢᱤ ᱠᱩᱲᱤ ᱥᱩᱜᱤ᱾ ᱫᱚᱞᱟᱱ ᱪᱮᱛᱟᱱ ᱠᱤᱥᱟᱹᱬ ᱦᱚᱯᱚᱱ ᱫᱩᱠᱷᱤᱭᱟᱹ ᱥᱟᱞᱟᱜ ᱵᱟᱯᱞᱟᱜᱼᱟ᱾ ᱭᱟ ᱞᱟᱸᱫᱟᱭ ᱯᱮ, ᱭᱟ ᱞᱟᱸᱫᱟᱭ ᱯᱮ᱾ ᱥᱟᱹᱨᱤ, ᱠᱩᱲᱤᱴᱟᱜ ᱫᱚ ᱩᱞ ᱵᱤᱞᱤ ᱨᱮᱱᱟᱜ ᱞᱮᱠᱟᱜᱮ ᱵᱮᱱᱟᱣ ᱟᱛᱱᱟᱨ ᱟᱠᱟᱱᱟ᱾ ᱢᱮᱱᱠᱷᱟᱱ ᱪᱮᱫ ᱦᱚᱸ ᱪᱤᱠᱟᱹ ᱨᱮᱭᱟᱜ ᱜᱮ ᱵᱟᱹᱱᱩᱜ ᱫᱚ ᱥᱩᱜᱤ᱾ ᱪᱮᱫ ᱦᱚᱸ ᱪᱤᱠᱟᱹ ᱨᱮᱭᱟᱜ ᱜᱮ ᱵᱟᱹᱱᱩᱜᱼᱟ᱾ ᱩᱞ ᱵᱤᱞᱤ ᱡᱚᱡᱚᱢ ᱛᱮᱫ ᱤᱧ ᱵᱟᱰᱟᱭᱟ, ᱢᱮᱱᱠᱷᱟᱱ ᱴᱷᱟᱹᱵᱩ ᱛᱮ ᱴᱷᱮᱢᱟᱠᱟᱜ ᱫᱚ ᱢᱚᱴᱮ ᱜᱮ ᱵᱟᱹᱧ ᱵᱟᱰᱟᱭᱟ᱾ ᱤᱧ ᱫᱚ ᱴᱟᱠᱟ ᱢᱮᱱᱛᱮ ᱴᱟᱠᱟ ᱠᱤᱨᱤᱧ ᱠᱟᱛᱮ ᱵᱚᱨᱚᱝ ᱤᱧ ᱡᱚᱢᱟ, ᱮᱱᱛᱮ ᱨᱮᱦᱚᱸ ᱫᱟᱨᱮ ᱨᱚᱦᱚᱭ ᱠᱟᱛᱮ ᱡᱚᱡᱚᱢ ᱫᱚ ᱚᱠᱟ ᱞᱮᱠᱟ ᱪᱚ ᱫᱚᱧᱚᱜ ᱜᱤᱧ ᱵᱩᱡᱷᱟᱹᱣᱟ᱾ ᱡᱟᱦᱟᱸ ᱯᱚᱨᱛᱟᱢᱟᱹᱧ ᱯᱚᱨᱛᱟᱢ, ᱱᱤᱛᱚᱜ ᱫᱚ ᱤᱧ ᱯᱟᱹᱨᱤ ᱥᱩᱱᱩᱢᱟᱹᱧ ᱢᱮ᱾ ᱫᱟᱭᱟ ᱜᱮ ᱥᱩᱜᱤ᱾ ᱫᱩᱠᱷᱤᱭᱟᱹ? ᱱᱤᱛᱚᱜ ᱢᱮᱱᱟᱢ ᱜᱮᱭᱟ? ᱟᱨᱮ, ᱥᱩᱜᱤ, ᱨᱩᱣᱟᱹᱲᱮᱱ ᱫᱚᱢ? ᱠᱤᱥᱟᱹᱬ ᱦᱟᱲᱟᱢ ᱨᱟᱪᱟ ᱡᱚᱠᱷᱚᱱ ᱩᱰᱩᱠ ᱟᱠᱟᱱᱟ᱾ ᱪᱤᱠᱟᱹ ᱛᱮᱧ ᱫᱤᱥᱟᱹ ᱧᱟᱢ ᱜᱚᱫ ᱠᱮᱫᱮᱭᱟ? ᱵᱟᱝᱠᱷᱟᱱ ᱟᱨ ᱠᱟᱹᱴᱤᱡ ᱤᱧ ᱞᱟᱦᱟ ᱞᱮᱱᱠᱷᱟᱱ ᱜᱮ ᱧᱮᱞ ᱧᱟᱢ ᱜᱚᱫ ᱠᱤᱧᱟᱹ᱾ ᱟᱭᱳ, ᱪᱮᱫ ᱤᱧ ᱵᱚᱛᱚᱨ ᱮᱱ ᱛᱮ ᱠᱷᱟᱹᱞᱤᱧ ᱯᱟᱹᱪᱷᱞᱟᱹ ᱨᱩᱣᱟᱹᱲ ᱮᱱᱟ᱾ ᱱᱚᱜᱼᱚ ᱱᱚᱣᱟ ᱛᱚᱯᱟ ᱧᱩᱨ ᱞᱮᱱᱠᱷᱟᱱ ᱵᱟᱹᱲᱤᱡ ᱤᱧ ᱦᱟᱛᱟᱣ ᱧᱟᱢᱮᱜᱼᱟ᱾ ᱫᱩᱠᱷᱤᱭᱟᱹ? ᱦᱮᱸ? ᱫᱩ ᱟᱢ ᱫᱚ ᱪᱟᱞᱟᱜ ᱢᱮ᱾ ᱤᱧ ᱫᱚ ᱱᱟᱜ ᱛᱟᱭᱱᱚᱢ ᱛᱮᱧ ᱪᱟᱞᱟᱜᱼᱟ᱾ ᱮᱠᱞᱟ ᱵᱟᱢ ᱵᱚᱛᱚᱨᱚᱜ ᱠᱟᱱᱟ? ᱪᱷᱤ, ᱟᱞᱮᱭᱟᱜ ᱱᱚᱣᱟ ᱠᱩᱰᱟᱹᱢ ᱫᱚ ᱪᱤᱞᱤ ᱡᱚᱢᱮᱭᱟ ᱮᱱᱛᱮ? ᱚ, ᱴᱷᱤᱠ ᱜᱮᱭᱟ᱾ ᱢᱟ ᱛᱚᱵᱮᱧ ᱪᱟᱞᱟᱜ ᱠᱟᱱᱟ, ᱟᱢ ᱦᱚᱸ ᱪᱟᱞᱟᱜ ᱢᱮ, ᱦᱮᱸ? ᱦᱳᱭ᱾ ᱵᱟᱭ᱾ ᱟᱢ ᱫᱚ ᱱᱩᱭ ᱨᱮ ᱪᱮᱫ ᱮᱢ ᱪᱤᱠᱟᱹᱭᱟ? ᱤᱧ, ᱢᱟᱱᱮ, ᱤᱧ ᱫᱚ ᱛᱮᱸᱜᱩᱱ ᱠᱟᱱ ᱛᱟᱦᱞᱮ? ᱪᱷᱤ, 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 ᱪᱷᱤ! ᱟᱢ ᱱᱩᱱᱟᱹᱜ ᱵᱟᱛᱚᱞᱟ ᱢᱮᱱᱛᱮ ᱛᱮᱦᱮᱧ ᱤᱧ ᱪᱟᱠᱷᱟ ᱧᱟᱢᱮᱫ ᱢᱮᱭᱟ᱾ ᱟᱢᱟᱜ ᱠᱩᱱᱟᱹᱢᱤ ᱪᱟᱸᱫᱚ ᱞᱮᱠᱟ ᱢᱮᱫ ᱦᱚᱨᱟ ᱱᱩᱱᱟᱹᱜ ᱯᱟᱯᱮᱢ ᱫᱷᱚᱢᱟᱨ ᱞᱮᱭᱟ᱾ ᱟᱢᱟᱜ ᱵᱮᱨᱮᱞ ᱥᱟᱥᱟᱝ ᱯᱟᱨ ᱦᱚᱲᱢᱚ ᱨᱮ ᱱᱩᱱᱟᱹᱜ ᱢᱟᱹᱭᱞᱟᱹᱢ ᱛᱚᱦᱚᱵᱟᱨ ᱞᱮᱭᱟ᱾ ᱟᱢᱟᱜ ᱫᱩᱞᱟᱹᱲᱤᱭᱟᱹ ᱢᱚᱱᱮ ᱡᱤᱣᱤ ᱚᱱᱛᱚᱨ ᱵᱷᱤᱛᱤᱨ ᱨᱮ ᱱᱩᱱᱟᱹᱜ ᱥᱮᱞᱮᱢ ᱛᱟᱹᱯᱩ ᱞᱮᱫᱟ᱾ ᱮᱱᱛᱮ ᱨᱮᱦᱚᱸ ᱵᱟᱢ ᱵᱟᱲᱟᱭ ᱞᱮᱠᱟ ᱤᱧ ᱥᱟᱢᱟᱝ ᱨᱮ ᱛᱤᱱᱟᱹᱜ ᱨᱟᱣᱟᱞ ᱜᱮᱢ ᱦᱟᱵᱟᱥᱤ ᱵᱟᱲᱟᱜ ᱠᱟᱱ ᱛᱟᱦᱮᱸᱫ᱾ ᱢᱟᱱᱮ ᱡᱟ, ᱢᱮᱱᱠᱷᱟᱱ ᱢᱤᱫ ᱫᱤᱱ ᱠᱟᱛᱮ ᱵᱟᱹᱧ ᱵᱟᱲᱟᱭ ᱞᱮᱫᱼᱟ, ᱡᱟᱦᱟᱸ ᱨᱩᱯ ᱦᱚᱲᱢᱚ ᱠᱷᱟᱹᱛᱤᱨ ᱤᱧ ᱢᱮᱞᱮ ᱢᱮᱞᱮ ᱠᱟᱛᱮ ᱚᱱᱟ ᱨᱩᱯ ᱦᱚᱲᱢᱚ ᱫᱚ ᱟᱹᱰᱤ ᱫᱤᱱ ᱨᱮᱜᱮ ᱪᱷᱩᱸᱛ ᱥᱟᱹᱨᱤ ᱠᱟᱱᱟ ᱢᱮᱱᱛᱮ᱾ ᱱᱤᱛᱚᱜ ᱟᱢ ᱡᱟᱛᱮ ᱱᱩᱱᱟᱹᱜ ᱨᱟᱹᱜᱤᱢ ᱵᱩᱡᱷᱟᱹᱣ ᱫᱚ ᱱᱚᱰᱮ ᱜᱤᱧ ᱢᱟᱜ ᱠᱷᱤᱫᱤ ᱠᱷᱤᱫᱤ ᱜᱚᱫ ᱠᱟᱢᱟ᱾ ᱢᱮᱱᱠᱷᱟᱱ ᱚᱱᱟ ᱵᱟᱹᱧ ᱫᱟᱲᱮᱭᱟᱜ ᱠᱟᱱ ᱛᱮ, ᱚᱱᱟ ᱵᱟᱹᱧ ᱫᱟᱲᱮᱭᱟᱜ ᱠᱟᱱ ᱱᱩᱱᱟᱹᱜ ᱡᱳᱨ ᱨᱟᱨᱟᱜ ᱥᱟᱱᱟᱧ ᱠᱟᱱ ᱫᱚ, ᱜᱤᱫᱽᱨᱟᱹ ᱫᱷᱟᱨᱟ ᱦᱩᱭ ᱞᱮᱠᱷᱟᱱ ᱜᱩᱲᱫᱟᱹᱣ ᱛᱮ ᱨᱟᱜ ᱛᱮ ᱜᱩᱞᱢᱟᱞ ᱪᱟᱵᱟ ᱠᱮᱭᱟ᱾ ᱢᱮᱱᱠᱷᱟᱱ ᱚᱱᱟ ᱦᱚᱸ ᱵᱟᱹᱧ ᱫᱟᱲᱮᱭᱟᱜ ᱠᱟᱱ ᱛᱮ, ᱢᱮᱱᱠᱷᱟᱱ ᱚᱱᱟ ᱦᱚᱸ ᱵᱟᱹᱧ ᱫᱟᱲᱮᱭᱟᱜ ᱠᱟᱱ ᱛᱮ, ᱜᱚᱴᱟ ᱦᱚᱲᱢᱚ ᱠᱟᱹᱯᱤ ᱛᱤᱧ ᱢᱟᱜ ᱠᱷᱮᱫᱨᱮᱡ ᱵᱮᱫᱨᱮᱡ ᱠᱟᱱ ᱡᱚᱞᱟ ᱥᱩᱨᱩᱜ ᱤᱧ ᱵᱩᱡᱷᱟᱹᱣᱮᱫᱼᱟ᱾ ᱮ ᱥᱩᱜᱤ, ᱟᱢ ᱞᱟᱹᱜᱤᱫ ᱱᱚᱣᱟ ᱚᱱᱛᱚᱨ ᱨᱮ ᱛᱤᱱᱟᱹᱜ ᱫᱩᱞᱟᱹᱲ ᱛᱟᱦᱮᱸ ᱠᱟᱱᱟ ᱵᱟᱲᱟᱭᱟᱢ? ᱟᱨᱮ ᱠᱚᱲᱟ ᱯᱟᱲᱟ ᱠᱟᱛᱮ ᱜᱮᱞ ᱠᱟᱛᱮ ᱛᱚᱞ ᱞᱮᱠᱟ ᱱᱚᱣᱟ ᱫᱷᱟᱹᱨᱛᱤ ᱨᱮᱜᱮ ᱡᱟᱹᱱᱤᱡ ᱵᱟᱝ ᱥᱟᱦᱚᱵ ᱠᱚᱜᱼᱟ᱾ ᱟᱢᱤᱧ ᱟᱯᱱᱟᱨ ᱢᱮ, ᱟᱢᱤᱧ ᱟᱯᱱᱟᱨ ᱢᱮ, ᱛᱤᱱᱟᱹᱜ ᱢᱩᱦᱤ ᱠᱤᱨᱤᱧ ᱠᱟᱛᱮᱧ ᱢᱩᱦᱤ ᱠᱟᱛᱮ ᱵᱟᱲᱟᱭᱟ᱾ ᱛᱤᱱᱟᱹᱜ ᱵᱚᱸᱜᱟ ᱴᱷᱮᱱ ᱨᱮ ᱛᱟᱵᱮᱨ ᱠᱟᱛᱮᱧ ᱢᱟᱹᱱᱥᱤ ᱠᱮᱫᱟ ᱵᱟᱲᱟᱭᱟ᱾ ᱟᱢ ᱜᱮ ᱛᱤᱱᱟᱹᱜ ᱧᱤᱫᱟᱹ ᱠᱩᱠᱢᱩ ᱠᱟᱛᱮ ᱟᱸᱜᱟ ᱠᱟᱜ ᱵᱟᱲᱟᱭᱟ᱾ ᱮᱭ, ᱢᱮᱱᱠᱷᱟᱱ ᱚᱱᱟ ᱫᱤᱱᱟᱜ ᱠᱩᱱᱟᱹᱢᱤ ᱠᱩᱠᱢᱩ ᱡᱟᱹᱯᱤᱫ ᱨᱮᱜᱮ ᱛᱟᱦᱮᱸ, ᱡᱟᱹᱯᱤᱫ ᱨᱮᱜᱮ ᱠᱩᱠᱢᱩ ᱠᱷᱚᱱᱮᱢ ᱵᱷᱟᱜᱚᱲ ᱠᱮᱫ᱾ ᱞᱟᱠᱷ ᱴᱟᱠᱟ ᱨᱮᱱᱟᱜ ᱠᱩᱠᱢᱩᱢ ᱵᱷᱟᱜᱚᱲ ᱠᱮᱫ ᱛᱤᱧᱟ᱾ ᱠᱩᱠᱢᱩ ᱨᱮ ᱜᱮᱞᱵᱟᱨ ᱪᱩᱲᱟᱹ ᱫᱚᱞᱟ ᱨᱮ ᱛᱤᱧ ᱞᱟᱹᱫᱩᱲ ᱠᱮᱫ ᱛᱤᱧᱟ᱾ ᱦᱮᱸ ᱥᱩᱜᱤ᱾ ᱟᱸᱡᱚᱢ ᱢᱮ᱾ ᱴᱷᱤᱠ ᱜᱮᱭᱟ᱾ ᱟᱢ ᱛᱮᱦᱮᱧ ᱟᱸᱡᱚᱢ ᱛᱮᱜᱮ ᱦᱩᱭᱩᱜ ᱛᱟᱢᱟ ᱥᱩᱜᱤ᱾ ᱤᱧᱟᱹᱜ ᱞᱟᱹᱭ ᱯᱩᱨᱟᱹᱣ ᱦᱚᱪᱚᱧ ᱢᱮ᱾ ᱠᱷᱟᱹᱞᱤ ᱢᱤᱫᱴᱟᱝ ᱠᱟᱛᱷᱟ ᱨᱮ ᱡᱚᱵᱟᱵ ᱨᱩᱣᱟᱹᱲ ᱢᱮ ᱥᱩᱜᱤ᱾ ᱢᱤᱫᱴᱟᱝ ᱜᱚᱲᱟ ᱨᱮ ᱜᱩᱛᱤ ᱠᱟᱹᱢᱤ ᱠᱟᱛᱮ ᱦᱟᱨᱟ ᱪᱟᱯᱟᱵ ᱞᱮᱱᱟ᱾ ᱢᱤᱫᱴᱟᱝ ᱱᱩᱱᱟᱹᱜ ᱫᱤᱱᱟᱜ ᱥᱚᱦᱟᱜ ᱢᱟᱭᱟ ᱛᱚᱯᱟᱜ ᱠᱟᱛᱮ ᱵᱟᱹᱠᱤ ᱡᱤᱵᱚᱱ ᱪᱤᱠᱟᱹᱛᱮ ᱠᱷᱟᱸᱰᱟᱣᱟ ᱥᱩᱜᱤ? ᱵᱟᱹᱠᱤ ᱡᱤᱵᱚᱱ ᱪᱤᱠᱟᱹᱛᱮ ᱠᱷᱟᱸᱰᱟᱣᱟ? ᱢᱚᱱᱮ ᱢᱚᱱᱮ ᱛᱮ ᱤᱧ ᱢᱤᱫᱴᱤᱡ ᱟᱯᱱᱟᱨ ᱦᱩᱭ ᱞᱮᱱ ᱜᱮᱭᱟ᱾ ᱮᱴᱟᱜ ᱦᱚᱲ ᱠᱟᱛᱮ ᱪᱤᱠᱟᱹᱛᱮ ᱢᱮᱥᱟᱱᱟ ᱥᱩᱜᱤ? ᱪᱤᱠᱟᱹᱛᱮ ᱥᱩᱜᱤ, ᱪᱤᱠᱟᱹᱛᱮ? ᱵᱟᱹᱥᱩ, ᱟᱢ ᱜᱮ ᱞᱟᱹᱭ ᱢᱮ, ᱱᱤᱛᱚᱜ ᱫᱚ ᱪᱮᱫ ᱤᱧ ᱪᱤᱠᱟᱹᱭᱟ? ᱚᱱᱮ ᱛᱚ ᱥᱩᱜᱤ ᱟᱹᱰᱤ ᱱᱟᱯᱟᱭᱮᱢ ᱠᱟᱹᱢᱤ ᱠᱟᱱᱟ᱾ ᱤᱧ ᱫᱚ ᱪᱮᱫ ᱮᱢ ᱠᱩᱞᱤᱧ ᱠᱟᱱᱟ? ᱟᱹᱰᱤ ᱱᱟᱯᱟᱭᱮᱢ ᱠᱩᱞᱤ ᱠᱟᱱᱟ᱾ ᱠᱷᱟᱹᱞᱤ ᱱᱮᱥ ᱦᱚᱸ ᱱᱮᱥᱟᱜ ᱵᱩᱫᱷᱤ ᱛᱤᱧ ᱯᱩᱨᱟᱹᱣ ᱞᱮᱠᱷᱟᱱ ᱟᱢ ᱴᱷᱮᱱ ᱠᱷᱚᱱ ᱤᱧ ᱥᱟᱦᱟ ᱠᱮᱫᱟ᱾ ᱱᱚᱣᱟ ᱟᱹᱛᱩ ᱠᱷᱚᱱ ᱟᱹᱰᱤ ᱥᱟᱺᱜᱤᱧ ᱪᱟᱞᱟᱜᱼᱟ᱾ ᱫᱤᱥᱚᱢ ᱯᱟᱨᱚᱢ ᱫᱤᱥᱚᱢ, ᱟᱹᱰᱤ ᱥᱟᱺᱜᱤᱧ ᱫᱤᱥᱚᱢ᱾ ᱵᱟᱝᱟ ᱵᱟᱹᱥᱩ, ᱵᱟᱝᱟ, ᱵᱟᱝᱟ᱾ ᱱᱚᱣᱟ ᱟᱹᱛᱩ ᱴᱚᱞᱟ ᱨᱮ ᱮᱠᱞᱟ ᱟᱞᱚᱢ ᱫᱟᱹᱲ ᱵᱟᱹᱜᱤᱭᱟᱹᱧᱟ᱾ ᱟᱨ ᱵᱟᱠᱷᱟᱱ ᱱᱚᱣᱟ ᱟᱹᱛᱩ ᱨᱮ ᱜᱤᱫᱤ ᱛᱤᱧ ᱛᱤᱸᱜᱩ ᱧᱟᱢᱤᱧᱟ᱾ ᱱᱤᱭᱟᱹ ᱩᱰᱩᱠ ᱨᱮᱜᱮ ᱪᱚᱞᱚ ᱥᱩᱛᱩᱧ ᱢᱮ ᱵᱟᱹᱥᱩ᱾ ᱱᱚᱣᱟ ᱜᱤᱫᱤ ᱯᱮᱨᱮᱡ ᱟᱹᱛᱩ ᱵᱟᱹᱜᱤ ᱦᱚᱴᱚ ᱠᱟᱛᱮ ᱛᱮᱦᱮᱧ ᱧᱤᱫᱟᱹ ᱵᱷᱤᱛᱤᱨ ᱨᱮᱜᱮ ᱞᱟᱝ ᱟᱺᱜᱤᱨ ᱪᱟᱞᱟᱜᱼᱟ᱾ ᱫᱤᱥᱚᱢ ᱯᱟᱨᱚᱢ ᱫᱤᱥᱚᱢ, ᱟᱹᱰᱤ ᱥᱟᱺᱜᱤᱧ ᱫᱤᱥᱚᱢ᱾ ᱵᱟᱝᱟ ᱥᱩᱵᱤ, ᱚᱱᱟ ᱵᱮᱲᱟ ᱫᱚ ᱟᱹᱰᱤ ᱞᱟᱦᱟᱨᱮ ᱯᱟᱨᱚᱢ ᱟᱠᱟᱱᱟ, ᱟᱹᱰᱤ ᱞᱟᱦᱟᱨᱮ ᱯᱚᱞᱚᱢ ᱟᱠᱟᱱᱟ᱾ ᱨᱚᱦᱚᱲ ᱜᱟᱰᱟ ᱨᱮ ᱥᱩᱭ ᱞᱮᱠᱷᱟᱱ ᱫᱚ ᱫᱟᱜ ᱥᱮᱛᱮᱧᱚᱜᱼᱟ, ᱢᱮᱱᱠᱷᱟᱱ ᱨᱚᱦᱚᱲ ᱫᱟᱨᱮ ᱨᱮ ᱫᱟᱜ ᱫᱩᱞ ᱞᱮᱠᱷᱟᱱ ᱚᱱᱟ ᱫᱟᱨᱮ ᱠᱷᱚᱱ ᱫᱚ ᱛᱤᱥ ᱨᱮᱦᱚᱸ ᱵᱟᱦᱟ ᱫᱚ ᱵᱟᱝ ᱥᱟᱲᱚᱜᱼᱟ ᱥᱩᱜᱤ᱾ ᱚᱱᱟ ᱫᱟᱨᱮ ᱠᱷᱚᱱ ᱫᱚ ᱵᱟᱦᱟ ᱫᱚ ᱛᱤᱥ ᱦᱚᱸ ᱵᱟᱝ ᱥᱟᱲᱚᱜᱼᱟ᱾ ᱟᱢ ᱨᱮ, ᱟᱢ ᱛᱩᱞᱩᱡ ᱤᱧᱟᱹᱜ ᱡᱟᱦᱟᱸ ᱦᱤᱨᱠᱟᱹ ᱡᱟᱱᱟᱢ ᱮᱱᱟ, ᱚᱱᱟ ᱫᱚ ᱪᱤᱠᱟᱹᱛᱮᱢ ᱠᱩᱠᱟᱹᱨ ᱚᱰᱚᱠᱟ ᱥᱩᱜᱤ? ᱟᱨ ᱪᱤᱠᱟᱹᱛᱮᱢ ᱠᱩᱠᱟᱹᱨ ᱚᱰᱚᱠᱟ? ᱟᱢ ᱴᱷᱮᱱ ᱡᱚᱲᱦᱟᱛ ᱠᱟᱛᱮᱧ ᱱᱮᱦᱚᱨᱚᱜ ᱠᱟᱱᱟ ᱥᱩᱜᱤ, ᱤᱧ ᱴᱷᱮᱱ ᱵᱚᱨᱚᱝ ᱟᱞᱚᱢ ᱡᱟᱶᱟᱭᱚᱜᱼᱟ᱾ ᱮᱱᱛᱮ ᱨᱮᱦᱚᱸ ᱫᱩᱠᱷᱤᱭᱟᱹ ᱞᱮᱠᱟᱱ ᱢᱟᱹᱭᱡᱩ ᱨᱩᱯᱟᱹ ᱪᱷᱮᱰᱟ ᱦᱮᱨᱮᱞ ᱴᱷᱮᱱ ᱫᱚ ᱛᱤᱥ ᱦᱚᱸ ᱟᱞᱚᱢ ᱡᱟᱶᱟᱭᱚᱜᱼᱟ᱾ ᱵᱟᱦᱟ ᱫᱚ ᱦᱚᱲ ᱠᱚ ᱵᱟᱦᱟᱭᱟ᱾ ᱩᱱᱤ ᱫᱚ ᱛᱤᱨᱢᱤ ᱜᱩᱸᱰᱟᱹ ᱠᱟᱛᱮ ᱡᱟᱭᱜᱟ ᱛᱮ ᱠᱚᱞᱥᱟ ᱵᱟᱲᱟᱭᱟᱭ᱾ ᱮ ᱥᱩᱜᱤ, ᱩᱱᱤ ᱟᱹᱥᱩᱞ ᱜᱮ ᱟᱢ ᱫᱚᱢ ᱜᱟᱱᱚᱜᱼᱟ ᱥᱩᱜᱤ? ᱟᱢ ᱫᱚ ᱚᱦᱚᱭ ᱟᱹᱥᱩᱞ ᱠᱮᱢᱟ᱾ ᱛᱷᱤᱨᱚᱜ ᱢᱮ ᱵᱟᱹᱥᱩ, ᱛᱷᱤᱨᱚᱜ ᱢᱮ, ᱛᱷᱤᱨᱚᱜ ᱢᱮ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱛᱷᱤᱨᱚᱜ ᱟᱹᱧ ᱥᱩᱜᱤ, ᱛᱷᱤᱨᱚᱜ ᱟᱹᱧ᱾ ᱟᱫᱚᱧ ᱛᱷᱤᱨᱚᱜᱼᱟ, ᱟᱫᱚ ᱵᱟᱹᱧ ᱡᱟᱞᱟ ᱦᱚᱪᱚ ᱢᱮᱭᱟ᱾ ᱦᱤᱲᱤᱧ ᱢᱟ ᱵᱟᱹᱧ ᱦᱤᱲᱤᱧ ᱫᱟᱲᱮᱭᱟᱢ ᱜᱮᱭᱟ᱾ ᱛᱚᱵᱮ ᱨᱤᱠᱟᱹᱭᱟ ᱡᱮᱢᱚᱱ ᱟᱹᱰᱤ ᱞᱚᱜᱚᱱᱤᱧ ᱦᱤᱲᱤᱧ ᱥᱟᱹᱨᱤ ᱜᱚᱫ ᱮᱱᱟ᱾ ᱦᱟᱯᱮ ᱵᱟᱹᱥᱩ, ᱦᱟᱯᱮ, ᱦᱟᱯᱮ ᱵᱟᱹᱥᱩ᱾ ᱦᱟᱯᱮ ᱵᱟᱹᱥᱩ, ᱤᱧᱟᱹᱜ ᱢᱤᱫᱴᱟᱝ ᱠᱟᱛᱷᱟ ᱟᱸᱡᱚᱢ ᱛᱚᱨᱟᱭ ᱢᱮ᱾ ᱟᱹᱰᱤ ᱫᱤᱱ ᱠᱷᱚᱱᱟᱜ ᱜᱮ ᱞᱟᱹᱞᱟᱹᱭ ᱫᱚ ᱥᱟᱱᱟ ᱟᱠᱟᱫᱤᱧᱟ᱾ ᱮᱱᱠᱷᱟᱱ ᱞᱟᱹᱞᱟᱹᱭ ᱞᱟᱹᱜᱤᱫ ᱫᱤᱱ ᱜᱮ ᱵᱟᱹᱧ ᱠᱩᱲᱟᱹᱣ ᱟᱠᱟᱫ ᱛᱮ ᱛᱮᱦᱮᱧ ᱫᱷᱟᱹᱵᱤᱡ ᱤᱧ ᱩᱠᱩ ᱢᱟᱨᱮ ᱟᱠᱟᱫᱼᱟ᱾ ᱟᱹᱰᱤ ᱢᱟᱨᱟᱝ ᱯᱟᱯ ᱤᱧ ᱦᱟᱹᱨ ᱠᱟᱣᱱᱟ ᱵᱟᱹᱥᱩ᱾ ᱯᱟᱥᱴᱟᱣ ᱛᱮ᱾ ᱵᱟᱧᱪᱟᱣ ᱠᱟᱹᱧ ᱢᱮ᱾ ᱱᱚᱣᱟ ᱠᱟᱛᱷᱟ ᱫᱚ ᱟᱢᱮ ᱡᱤᱣᱤ ᱡᱩᱨᱤ ᱥᱟᱫᱟᱨ ᱫᱩᱞᱟᱹᱲᱤᱭᱟᱹ ᱫᱩᱠᱷᱤᱭᱟᱹ ᱞᱟᱹᱭᱟᱭ ᱢᱮ᱾ ᱵᱩᱡᱷᱟᱹᱣ? ᱢᱟᱥᱴᱟᱨ! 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 ᱪᱟᱞᱟᱣᱮᱱᱟ᱾ ᱵᱟᱢ ᱟᱸᱡᱚᱢ ᱯᱩᱨᱟᱹᱣ ᱞᱮᱫᱟ ᱤᱧᱟᱹᱜ ᱯᱟᱯ ᱠᱟᱹᱦᱱᱤ᱾ ᱚᱱᱟᱜᱮ ᱵᱷᱟᱹᱜᱤᱭᱮᱱᱟ ᱵᱟᱥᱩ᱾ ᱟᱨ ᱵᱟᱝᱠᱷᱟᱱ ᱫᱚ ᱵᱟᱢ ᱧᱮᱞ ᱥᱟᱦᱟᱣ ᱠᱤᱧᱟ᱾ ᱦᱤᱨᱠᱷᱟᱹᱛᱮ ᱩᱞᱤ ᱫᱟᱜ ᱥᱤᱲᱤᱨ ᱠᱚᱜ ᱛᱟᱢᱟ᱾ ᱵᱟᱥᱩ, ᱠᱤᱥᱟᱹ ᱴᱷᱮᱱ ᱫᱚ ᱟᱞᱚᱢ ᱞᱟᱹᱭᱟᱹᱧᱟ ᱵᱟᱥᱩ᱾ ᱠᱤᱥᱟᱹ ᱴᱷᱮᱱ ᱫᱚ ᱨᱩᱠᱩ ᱠᱟᱹᱧ ᱢᱮ, ᱟᱨ ᱵᱟᱝᱠᱷᱟᱱ ᱠᱩᱴᱟᱹᱢ ᱜᱚᱡᱮᱧᱟ᱾ ᱩᱠᱩ ᱩᱠᱩ ᱛᱮ ᱟᱹᱰᱤ ᱜᱟᱱᱤᱧ ᱯᱟᱯ ᱵᱟᱹᱲᱛᱤ ᱜᱚᱫ ᱟᱠᱟᱫᱼᱟ᱾ ᱮᱱᱛᱮᱱᱟᱜ ᱜᱚᱪᱷᱚᱨ ᱯᱮᱨᱮᱡᱚᱜ ᱠᱟᱨᱚᱱ ᱛᱷᱤᱨ ᱠᱟᱱ ᱜᱮᱭᱟ᱾ ᱜᱟᱯᱟ ᱛᱮᱜᱮ ᱤᱧᱟᱹᱜ ᱥᱟᱢ ᱠᱟᱱᱟ᱾ ᱜᱚᱲᱚᱢ ᱱᱟ, ᱱᱤᱭᱟᱹ ᱫᱷᱟᱣ ᱛᱮ ᱵᱟᱧᱪᱟᱣ ᱠᱟᱹᱧ ᱢᱮ ᱜᱚᱲᱚᱢ, ᱱᱤᱭᱟᱹ ᱫᱷᱟᱣ ᱛᱮ ᱵᱟᱧᱪᱟᱣ ᱠᱟᱹᱧ ᱢᱮ᱾ ᱪᱷᱤ, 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 ᱪᱷᱤ᱾ ᱮᱱᱟ ᱟᱢᱟᱜ ᱤᱧ ᱦᱚᱸ ᱯᱷᱮᱞ ᱠᱤᱫᱤᱧ ᱫᱚ᱾ ᱟᱞᱮ ᱦᱚᱸ ᱟᱢ ᱞᱮᱠᱟ ᱠᱩᱲᱤ ᱞᱮ ᱛᱟᱦᱮᱸ ᱠᱟᱱᱟ᱾ ᱵᱟᱥᱮ ᱱᱟ? ᱤᱠᱷᱟᱹᱱ ᱟᱢ ᱞᱮᱠᱟ ᱜᱚᱴᱟ ᱫᱩᱱᱤᱭᱟᱹ ᱫᱚ ᱵᱟᱞᱮ ᱦᱮ ᱦᱮ ᱟᱹᱪᱩᱨ ᱠᱟᱱᱟ᱾ ᱰᱟᱺᱜᱩᱣᱟᱹ ᱨᱮ ᱵᱟᱵᱟ ᱢᱮᱞᱮ ᱠᱟᱨᱵᱟᱨ ᱞᱮᱭᱟ᱾ ᱡᱟᱶᱟᱭ ᱪᱮᱛᱟᱱ ᱠᱷᱚᱱ ᱛᱤᱱᱟᱹᱜ ᱠᱚᱲᱯᱟ ᱠᱚ ᱞᱮᱭᱟ, ᱦᱤᱥᱟᱹᱵ ᱞᱮᱠᱷᱟᱱ ᱢᱟ ᱟᱹᱰᱤ ᱩᱛᱟᱹᱨᱚᱜᱼᱟ᱾ ᱜᱚᱲᱚᱢ ᱱᱟ, ᱢᱟ ᱟᱢᱜᱮ ᱞᱟᱹᱭᱟᱹᱧ ᱢᱮ, ᱱᱤᱛᱚᱜ ᱫᱚ ᱪᱮᱫ ᱤᱧ ᱪᱤᱠᱟᱹᱭᱟ? ᱟᱸᱡᱚᱢ ᱢᱮ ᱛᱚᱵᱮ, ᱤᱧᱟᱹᱜ ᱠᱟᱛᱷᱟ ᱫᱚ ᱪᱟᱞᱟᱜ ᱠᱷᱟᱱ ᱪᱤᱞᱤ ᱦᱚᱸ ᱵᱟᱠᱚ ᱟᱹᱜᱩ ᱫᱟᱲᱮᱭᱟᱜᱼᱟ᱾ ᱟᱹᱛᱩ ᱠᱩᱲᱤ ᱞᱤᱰᱟᱨ ᱠᱟᱹᱱᱟᱹᱧ, ᱡᱷᱚᱛᱚ ᱦᱚᱲ ᱠᱚ ᱵᱚᱛᱚᱨᱟᱹᱧᱟ᱾ ᱟᱨ ᱵᱟᱝᱠᱷᱟᱱ ᱪᱟᱸᱫᱚ ᱵᱚᱸᱜᱟ ᱵᱟᱭ ᱥᱚᱡᱷᱮ ᱛᱟᱢᱟ᱾ ᱮ ᱜᱚᱲᱚᱢ, ᱤᱧ ᱫᱚ ᱱᱤᱛᱚᱜ ᱜᱚᱴᱟ ᱯᱟᱲᱟ ᱧᱩᱛ ᱜᱤᱧ ᱧᱮᱞᱮᱜᱼᱟ᱾ ᱟᱢᱜᱮ ᱢᱟᱨᱥᱟᱞ ᱰᱟᱦᱟᱨ ᱛᱮ ᱪᱚᱞᱚ ᱛᱤᱭᱳᱜ ᱥᱮᱴᱮᱨ ᱦᱚᱴᱚ ᱠᱟᱹᱧ ᱢᱮ ᱜᱚᱲᱚᱢ᱾ ᱟᱸᱡᱚᱢ ᱢᱮ ᱛᱚᱵᱮ, ᱫᱷᱤᱱᱟᱹᱝ ᱟᱹᱭᱩᱵ ᱵᱮᱲᱟ ᱜᱮ ᱟᱹᱛᱩ ᱦᱚᱲ ᱦᱚᱦᱚ ᱡᱟᱣᱨᱟ ᱠᱚ ᱦᱩᱭᱩᱜᱼᱟ᱾ ᱟᱢ ᱫᱚ ᱵᱟᱝ ᱦᱚᱦᱚ ᱦᱩᱭᱩᱜ ᱛᱟᱢᱟ, ᱤᱧᱤᱧ ᱦᱚᱦᱚ ᱟᱠᱚᱣᱟ᱾ ᱮᱱᱠᱷᱟᱱ ᱢᱤᱫᱴᱮᱱ ᱠᱟᱛᱷᱟ, ᱩᱱᱠᱩ ᱥᱟᱢᱟᱝ ᱨᱮ ᱟᱢ ᱡᱷᱚᱛᱚ ᱥᱟᱹᱨᱤ ᱠᱟᱛᱷᱟ ᱩᱴᱤ ᱩᱴᱤ ᱞᱟᱹᱭ ᱦᱩᱭᱩᱜ ᱛᱟᱢᱟ᱾ ᱵᱟᱝᱟ ᱜᱚᱲᱚᱢ, ᱵᱟᱝᱟ, ᱤᱧ ᱫᱚᱧ ᱚᱦᱚ ᱠᱮᱭᱟ ᱜᱚᱲᱚᱢ, ᱤᱧ ᱫᱚᱧ ᱚᱦᱚ ᱠᱮᱭᱟ᱾ ᱟᱫᱚ ᱩᱱᱤ ᱫᱚ ᱤᱫᱤ ᱢᱮᱛᱮ᱾ ᱦᱮᱸ? ᱵᱟᱹᱧ ᱵᱟᱲᱟᱭᱟ ᱜᱚᱲᱚᱢ᱾ ᱛᱚᱵᱮ ᱚᱱᱟ ᱛᱮᱧ ᱢᱮᱛᱟᱢ ᱠᱟᱱ, ᱟᱢ ᱟᱛᱳ ᱦᱚᱲ ᱥᱟᱢᱟᱝ ᱨᱮ ᱡᱚᱛᱚ ᱥᱟᱹᱨᱤ ᱠᱟᱛᱷᱟ ᱞᱟᱹᱭ ᱢᱮ, ᱟᱨ ᱚᱠᱚᱭ ᱟᱯᱚᱫ ᱞᱟᱹᱜᱤᱫ ᱩᱱᱤ ᱦᱚᱸ ᱞᱟᱹᱭ ᱥᱚᱫᱚᱨᱮᱢ᱾ ᱤᱱᱟᱹ ᱠᱷᱟᱱ ᱜᱮ ᱟᱛᱳ ᱦᱚᱲ ᱫᱚᱠᱚ ᱥᱟᱵᱮᱭᱟ ᱟᱨ ᱟᱢ ᱠᱚ ᱫᱚᱦᱚ ᱦᱚᱪᱚᱭᱮᱭᱟ᱾ ᱦᱮᱸ ᱱᱟ ᱜᱚᱲᱚᱢ, ᱱᱚᱝᱠᱟ ᱞᱮᱠᱷᱟᱱ ᱜᱮ ᱵᱩᱜᱤᱜᱼᱟ ᱛᱚ, ᱤᱧᱤᱧ ᱵᱟᱧᱪᱟᱜᱼᱟ ᱛᱚ? ᱮᱭᱟ, ᱱᱚᱝᱠᱟ ᱛᱮ ᱵᱟᱢ ᱵᱩᱡᱽ ᱠᱷᱟᱱ ᱟᱫᱚ ᱵᱤᱫᱷᱣᱟᱹ ᱜᱤᱫᱟᱹᱨ ᱡᱟᱱᱟᱢ ᱞᱮᱠᱷᱟᱱ ᱵᱩᱜᱤᱭᱟ ᱛᱮ? ᱵᱷᱟᱜᱮ ᱴᱷᱤᱠ ᱩᱭᱦᱟᱹᱨ ᱟᱹᱪᱩᱨ ᱢᱮ᱾ ᱢᱟᱨᱥᱟᱞ ᱰᱟᱦᱟᱨ ᱩᱫᱩᱜ ᱜᱮᱥᱮᱧ ᱵᱟᱲᱟᱭᱟ, ᱵᱟᱢ ᱪᱟᱞᱟᱜ ᱠᱷᱟᱱ ᱚᱠᱚᱭ ᱱᱟᱭ ᱰᱷᱟᱠᱟ ᱵᱟᱲᱟ ᱢᱮᱭᱟ? ᱦᱳᱭ ᱛᱚᱵᱮ ᱜᱚᱲᱚᱢ, ᱟᱢ ᱚᱠᱟ ᱞᱮᱠᱟᱢ ᱢᱮᱱᱮᱜᱼᱟ, ᱚᱱᱠᱟ ᱜᱤᱧ ᱠᱟᱹᱢᱤᱭᱟ᱾ ᱱᱤᱛᱚᱜ ᱫᱚ ᱟᱢᱜᱮ ᱤᱧᱤᱡ ᱪᱟᱸᱫᱚ ᱜᱚᱲᱚᱢ, ᱟᱢᱜᱮ ᱤᱧᱤᱡ ᱪᱟᱸᱫᱚ᱾ ᱠᱚᱭᱚᱜ ᱵᱟᱹᱧ ᱵᱟᱲᱟᱭ ᱠᱮᱫᱮ᱾ ᱱᱤᱛᱚᱜ ᱜᱤᱫᱤ ᱯᱟᱹᱨᱤ᱾ ᱡᱟᱦᱟᱸ ᱛᱤᱱᱟᱹᱜ ᱥᱮᱨᱢᱟ ᱞᱟᱵᱟᱨ ᱨᱮᱜᱮ ᱢᱟᱨᱟᱝ ᱟᱭ ᱵᱟᱲᱟᱭ ᱢᱮ ᱜᱤᱫᱤ᱾ ᱟᱢ ᱛᱮᱫ ᱛᱮᱜᱮ ᱤᱧᱟᱜ ᱡᱟᱸᱜᱟ ᱯᱷᱮᱰ ᱨᱮ ᱩᱰᱟᱹᱣ ᱟᱬᱜᱚ ᱠᱟᱛᱮ ᱟᱵᱚᱜ ᱦᱩᱭᱩᱜ ᱛᱟᱢᱟ᱾ ᱛᱚᱵᱮ ᱩᱱᱤ ᱜᱤᱫᱤ ᱫᱩᱠᱷᱤᱭᱟᱹ ᱪᱷᱟᱲᱟ ᱚᱠᱚᱭ ᱦᱚᱸ ᱵᱟᱝ ᱠᱟᱱᱟ᱾ ᱱᱚᱣᱟ ᱫᱚ ᱦᱚᱠᱟ ᱦᱟᱹᱛᱤᱧ ᱢᱮᱱ ᱫᱟᱲᱮᱭᱟᱜᱼᱟ᱾ ᱪᱮᱫᱟᱜ ᱥᱮ ᱫᱩᱠᱷᱤᱭᱟᱹ ᱞᱮᱠᱟᱱ ᱟᱹᱲᱭᱟᱹ ᱦᱮᱨᱮᱞ ᱫᱚ ᱱᱚᱣᱟ ᱟᱛᱳ ᱨᱮ ᱟᱹᱣᱨᱤ ᱠᱚ ᱡᱟᱱᱟᱢᱚᱜᱼᱟ᱾ ᱮ ᱛᱮᱧᱟᱝ, ᱨᱤᱦᱤᱭᱟᱹ ᱛᱮᱧᱟᱝ, ᱦᱟᱯᱮ ᱥᱮ ᱛᱤᱸᱜᱩ ᱞᱮᱱ ᱢᱮ᱾ ᱫᱤᱢᱤ ᱞᱮᱠᱟᱱ ᱢᱤᱫᱴᱮᱱ ᱠᱷᱚᱵᱚᱨᱤᱧ ᱞᱟᱹᱭ ᱟᱢᱟ, ᱛᱷᱟᱨ ᱛᱷᱟᱨ ᱩᱛᱟᱹᱨᱚᱜᱼᱟ᱾ ᱱᱤᱛᱚᱜ ᱚᱱᱟ ᱥᱩᱠᱨᱤ ᱵᱟᱹᱲᱛᱤ ᱟᱠᱟᱱ ᱫᱚ ᱵᱩᱡᱷᱟᱹᱣ ᱡᱚᱝ ᱠᱟᱱᱟ? ᱪᱷᱤ, ᱞᱟᱡᱟᱣ ᱦᱚᱸ ᱵᱟᱹᱱᱩᱜ, ᱥᱮ ᱥᱚᱨᱚᱢ ᱦᱚᱸ ᱵᱟᱹᱱᱩᱜ᱾ ᱦᱟᱯᱮ ᱥᱮ ᱡᱷᱟᱱᱚ ᱢᱟᱹᱭ, ᱟᱞᱚ ᱥᱮᱢ ᱛᱟᱹᱦᱩᱢ ᱫᱟᱜᱟᱣ ᱫᱟᱜᱲᱤᱭᱟ, ᱛᱟᱹᱦᱩ ᱱᱟᱢ ᱠᱷᱟᱨᱟᱯ ᱪᱟᱵᱟᱭᱟ᱾ ᱥᱩᱜᱤ ᱢᱟᱹᱭ, ᱚᱠᱚᱭ ᱥᱟᱞᱟᱜ ᱱᱚᱝᱠᱟ ᱫᱚᱢ ᱠᱟᱹᱭ ᱵᱟᱹᱲᱛᱤ ᱜᱚᱫ ᱠᱮᱫ ᱛᱮ? ᱟᱞᱚᱢ ᱠᱩᱴᱵᱩᱨ ᱛᱷᱤᱨᱚᱜᱼᱟ ᱥᱩᱜᱤ ᱢᱟᱹᱭ, ᱞᱟᱹᱭ ᱛᱮᱜᱮ ᱦᱩᱭᱩᱜ ᱛᱟᱢᱟ᱾ ᱟᱞᱮ ᱢᱚᱬᱮ ᱦᱚᱲᱟᱜ ᱛᱮᱞᱮ ᱠᱩᱞᱤᱭᱮᱫ ᱢᱮᱭᱟ, ᱢᱟ ᱢᱚᱬᱮ ᱦᱚᱲ ᱥᱟᱢᱟᱝ ᱨᱮ ᱩᱱᱤ ᱞᱟᱹᱭ ᱚᱰᱚᱠ ᱠᱟᱛᱮ ᱜᱮ ᱦᱩᱭᱩᱜ ᱛᱟᱢᱟ, ᱟᱨ ᱵᱟᱝᱠᱷᱟᱱ ᱵᱤᱪᱟᱹᱨ ᱫᱚ ᱱᱟᱜ ᱟᱨᱦᱚᱸ ᱮᱴᱟᱜ ᱥᱮᱱᱮ ᱫᱟᱹᱲᱟ᱾ ᱢᱟ, ᱢᱟ, ᱞᱟᱹᱭ ᱢᱮ, ᱞᱟᱹᱭ ᱜᱚᱫ ᱢᱮ ᱢᱟᱹᱭ᱾ ᱪᱮᱫ ᱞᱮᱠᱟ ᱫᱷᱤᱨᱤ ᱞᱮᱠᱟ ᱛᱟᱵᱚ ᱤᱫᱤ ᱞᱮᱠᱟ? ᱟᱛᱳ ᱨᱮ ᱠᱟᱛᱷᱟ ᱦᱚᱲ ᱡᱷᱩᱸᱡᱟᱹ ᱠᱟᱜ ᱞᱮᱛᱮ ᱟᱹᱰᱤ ᱵᱷᱟᱜᱮ ᱵᱩᱡᱷᱟᱹᱣ ᱡᱚᱝ ᱠᱟᱱᱟ ᱵᱟᱝ? ᱮᱸᱜᱟ ᱫᱚ ᱱᱚᱝᱠᱟ ᱜᱮ ᱛᱟᱦᱮᱸ ᱠᱟᱱᱟᱭ, ᱡᱟᱱᱟᱢ ᱜᱤᱰᱤ ᱠᱟᱜ ᱢᱮᱛᱮ ᱪᱟᱯᱟᱫ ᱜᱤᱰᱤ ᱠᱟᱜ ᱢᱮ᱾ ᱵᱷᱟᱜᱮ ᱥᱟᱹᱜᱟᱹᱭ ᱞᱮ ᱟᱠᱟᱞ ᱫᱚ ᱵᱟ ᱜᱤᱫᱽᱨᱟᱹ ᱟᱠᱟᱞ ᱵᱩᱰᱷᱟᱹ ᱦᱟᱲᱟᱢ ᱦᱟᱞᱟ ᱜᱟᱹᱣ ᱠᱷᱚᱱ ᱢᱟᱱᱮ ᱵᱟᱭ ᱡᱩᱛᱚ᱾ ᱪᱮᱫ ᱵᱟᱹᱲᱛᱤᱭᱮᱱᱟ? ᱟᱨ ᱛᱤᱱᱟᱹᱜ ᱠᱩᱞᱤ ᱵᱟᱹᱲᱛᱤ ᱠᱟᱱᱟ? ᱱᱚᱣᱟ ᱟᱛᱳ ᱨᱮ ᱟᱨ ᱠᱩᱲᱤ ᱫᱚ ᱢᱮᱱᱟᱜ ᱠᱚᱛᱮ ᱵᱟᱹᱱᱩᱜ ᱠᱚᱣᱟ᱾ ᱨᱮᱠᱚᱨᱰ ᱩᱛᱟᱹᱨ ᱠᱮᱫᱚᱢ ᱮᱱᱛᱮ᱾ ᱪᱷᱤ, ᱞᱟᱡᱟᱣ ᱥᱮ ᱥᱚᱨᱚᱢ ᱢᱮᱱᱟᱜ ᱛᱟᱢᱟ? ᱦᱟᱯᱮ ᱥᱮ ᱟᱢ ᱦᱚᱸ ᱠᱷᱟᱹᱞᱤ᱾ ᱥᱩᱜᱤ ᱢᱟᱹᱭ, ᱢᱟ, ᱞᱟᱹᱭ ᱜᱚᱫ ᱢᱮ᱾ ᱢᱟ, ᱤᱧ ᱫᱚ ᱢᱟ᱾ ᱪᱮᱫ ᱤᱧ ᱢᱮᱱᱮᱫ ᱛᱮ? ᱢᱟ, ᱢᱟ, ᱞᱟᱹᱭ ᱢᱮ᱾ ᱥᱩᱜᱤ ᱢᱟᱹᱭ, ᱢᱟ, ᱞᱟᱹᱭ ᱜᱚᱫ ᱠᱟᱜ ᱢᱮ ᱢᱟᱹᱭ᱾ ᱚᱠᱚᱭ ᱛᱩᱞᱩᱡ ᱛᱤᱱᱟᱹᱜ ᱮᱢ ᱵᱟᱹᱲᱤᱡ ᱟᱠᱟᱱᱟ? ᱢᱤᱫ ᱡᱚᱠᱷᱟᱡ ᱞᱟᱹᱭ ᱜᱚᱫ ᱠᱟᱜ ᱢᱮ ᱢᱟᱹᱭ᱾ ᱟᱞᱚᱢ ᱩᱠᱩᱭᱟ, ᱧᱮᱞ ᱢᱮ ᱥᱩᱜᱤ ᱢᱟᱹᱭ, ᱟᱢ ᱡᱩᱫᱤᱢ ᱩᱠᱩᱭᱟ, ᱵᱟᱵᱟ ᱦᱟᱲᱟᱢ ᱡᱚᱱᱚᱢ ᱨᱮ ᱵᱚᱦᱚᱜ ᱛᱩᱞᱩᱡ ᱠᱟᱛᱮ ᱵᱟᱭ ᱠᱚᱭᱚᱜ ᱫᱟᱲᱮᱭᱟᱜᱼᱟ᱾ ᱱᱚᱣᱟ ᱨᱮᱱᱟᱜ ᱥᱤᱲᱤ ᱦᱚᱸ ᱥᱤᱲᱤ ᱟᱫᱚᱜᱼᱟ᱾ ᱢᱟ, ᱞᱟᱹᱭ ᱜᱚᱫ ᱢᱮ, ᱞᱚᱜᱚᱱ ᱞᱟᱹᱭ ᱢᱮ ᱢᱟᱹᱭ, ᱚᱠᱚᱭ ᱛᱩᱞᱩᱡ ᱱᱤᱱᱟᱹᱜ ᱵᱟᱹᱲᱤᱡ ᱟᱠᱟᱱᱟ? ᱟᱞᱚᱢ ᱩᱠᱩᱭᱟ, ᱞᱟᱹᱭ ᱦᱚᱫ ᱢᱮ᱾ ᱞᱟᱹᱭ ᱢᱮ᱾ ᱵᱟᱹᱥᱩ᱾ ᱮᱲᱮ ᱠᱟᱛᱷᱟ᱾ ᱥᱩᱜᱤ ᱫᱚ ᱮᱲᱮ ᱠᱟᱛᱷᱟᱭ ᱢᱮᱱᱟ᱾ ᱥᱟᱹᱨᱤ ᱠᱟᱛᱷᱟᱭ ᱢᱮᱱᱟ᱾ ᱥᱟᱹᱨᱤ ᱠᱟᱛᱷᱟᱭ ᱢᱮᱱᱟ᱾ ᱢᱟᱹᱡᱷᱤ ᱜᱚᱢᱠᱮ, ᱥᱩᱜᱤ ᱫᱚ ᱮᱠᱟᱞ ᱮᱲᱮ ᱠᱟᱛᱷᱟᱭ ᱢᱮᱱᱟ᱾ ᱤᱧ ᱵᱷᱟᱜᱮ ᱜᱤᱧ ᱵᱟᱲᱟᱭᱟ᱾ ᱥᱩᱜᱤ ᱫᱚ ᱮᱲᱮ ᱠᱟᱛᱷᱟᱭ ᱢᱮᱱᱟ᱾ ᱤᱧ ᱫᱤᱠᱤᱱ ᱦᱤᱞᱳᱜ ᱟᱡᱟᱜ ᱠᱩᱰᱟᱹᱢ ᱥᱮᱫ ᱨᱮ᱾ ᱱᱤᱛᱤᱨ ᱟᱠᱚ ᱥᱟᱵ, ᱱᱤᱛᱤᱨ ᱟᱠᱚ ᱥᱟᱵ᱾ ᱦᱟᱯᱮ, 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 ᱦᱟᱯᱮ᱾ ᱱᱤᱛᱤᱨ ᱟᱠᱚ ᱥᱟᱵ᱾ ᱦᱟᱯᱮ᱾ ᱵᱟᱹᱥᱩ ᱵᱟᱹᱵᱩ, ᱦᱚᱲ ᱫᱚ ᱚᱱᱟ ᱢᱤᱫ ᱫᱤᱱᱟᱜ ᱜᱮᱠᱚ ᱥᱟᱵᱟ᱾ ᱡᱚᱠᱷᱚᱱᱮᱢ ᱜᱚᱴᱟᱭᱮᱱᱟ, ᱱᱤᱛᱚᱜ ᱫᱚ ᱫᱚᱦᱚ ᱛᱮᱜᱮ ᱦᱩᱭᱩᱜ ᱛᱟᱢᱟ᱾ ᱢᱟ, ᱚᱠᱟᱢ ᱨᱮᱵᱮᱱ ᱠᱟᱱᱟ? ᱵᱟᱝᱟ, ᱤᱧ ᱫᱚ ᱵᱟᱹᱧ ᱫᱚᱦᱚᱣᱟ᱾ ᱢᱚᱴᱷᱮ ᱵᱟᱹᱧ ᱫᱚᱦᱚᱣᱟ᱾ ᱥᱩᱜᱤ, ᱥᱩᱜᱤ ᱱᱚᱝᱠᱟ ᱚᱠᱚᱭ ᱵᱟᱹᱲᱤᱡ ᱟᱠᱟᱫᱟ, ᱚᱱᱟ ᱤᱧ ᱵᱷᱟᱹᱜᱤ ᱴᱷᱤᱠᱤᱧ ᱵᱟᱲᱟᱭᱟ᱾ ᱟᱢ ᱜᱮᱞᱮ ᱵᱟᱲᱟᱭᱟ᱾ ᱤᱧ ᱦᱚᱸ ᱟᱢ ᱜᱤᱧ ᱵᱟᱲᱟᱭᱟ᱾ ᱢᱩᱠᱷᱤᱭᱟᱹ! ᱟᱞᱚᱢ ᱥᱟᱵᱟᱥᱤ ᱵᱟᱲᱟᱭ ᱢᱮᱛᱟᱢ ᱠᱟᱱᱟ᱾ ᱤᱧ ᱥᱮ ᱟᱢ ᱭᱟ? ᱚᱠᱚᱭ ᱥᱟᱵᱟᱥᱤ ᱠᱟᱱᱟ? ᱪᱷᱤ ᱵᱟᱥᱩᱫᱟ, ᱪᱷᱤ᱾ ᱫᱤᱲᱢᱤ ᱞᱮᱠᱟᱢ ᱜᱩᱦᱲᱟᱹ ᱠᱟᱱᱛᱮ ᱟᱨᱦᱚᱸ ᱦᱚᱲ ᱥᱟᱞᱟᱜ ᱮᱢ ᱵᱮᱵᱥᱟ ᱠᱟᱱᱟ? ᱮ ᱢᱟᱹᱭ, ᱟᱢ ᱤᱧ ᱪᱮᱛᱟᱱ ᱨᱮ ᱵᱟᱢ ᱯᱟᱹᱛᱭᱟᱹᱣ ᱠᱟᱱᱟ? ᱪᱮᱫᱟᱜ ᱤᱧ ᱯᱟᱹᱛᱭᱟᱹᱣ ᱟᱢᱟ? ᱪᱮᱫ ᱠᱷᱟᱹᱛᱤᱨ ᱤᱧ ᱯᱟᱹᱛᱭᱟᱹᱣ ᱟᱢᱟ? ᱱᱚᱝᱠᱟᱱ ᱵᱮᱲᱟ ᱨᱮ ᱠᱩᱲᱤ ᱦᱚᱯᱚᱱ ᱮᱲᱮ ᱠᱟᱛᱷᱟ ᱵᱟᱝ ᱠᱚ ᱢᱮᱱ ᱫᱟᱲᱮᱭᱟᱜ ᱫᱚ, ᱤᱧᱟᱜ ᱦᱚᱸ ᱵᱷᱟᱜᱮ ᱞᱮᱠᱟ ᱵᱟᱲᱟᱭ ᱢᱮᱱᱟᱜ ᱛᱤᱧᱟ᱾ ᱥᱩᱜᱮ ᱮᱲᱮ ᱠᱟᱛᱷᱟᱭ ᱢᱮᱱ ᱜᱚᱫᱟ᱾ ᱩᱠᱩᱨ, ᱵᱟᱞᱠᱚ ᱵᱟᱭ ᱩᱫᱩᱜ ᱞᱮᱫᱮᱭᱟ? ᱨᱩᱠᱷᱤᱭᱟᱹ ᱵᱟᱭ ᱫᱳᱥ ᱞᱮᱫᱮᱭᱟ? ᱟᱢ ᱫᱚ ᱪᱮᱫ ᱞᱮᱠᱟᱨᱮ ᱵᱷᱮᱜᱟᱨ ᱛᱮ ᱫᱚ ᱮᱥᱠᱟᱨ ᱢᱮᱭᱟ? ᱦᱟᱯᱮ ᱢᱟᱹᱭ, ᱦᱟᱯᱮ᱾ ᱵᱟᱥᱩ ᱵᱟᱹᱵᱩ, ᱧᱮᱞ ᱢᱮ, ᱥᱩᱜᱤ ᱢᱟᱹᱭ ᱡᱚᱠᱷᱚᱱ ᱟᱢ ᱧᱩᱢ ᱠᱟᱛᱮ ᱟᱞᱮ ᱢᱚᱬᱮ ᱦᱚᱲ ᱩᱫᱩᱜ ᱦᱩᱭ ᱟᱠᱟᱫ ᱞᱮᱭᱟ, ᱱᱤᱛᱚᱜ ᱫᱚ ᱟᱢ ᱜᱮᱢ ᱫᱚᱥ ᱮᱱᱟ᱾ ᱢᱟᱱᱮ ᱢᱚᱬᱮ ᱦᱚᱲ ᱛᱮ ᱟᱢ ᱜᱮᱞᱮ ᱥᱟᱵ ᱠᱮᱫ ᱢᱮᱭᱟ᱾ ᱢᱟ ᱞᱟᱹᱭ ᱢᱮ, ᱡᱩᱫᱤ ᱵᱟᱢ ᱫᱚᱦᱚᱭᱮᱭᱟ ᱚᱲᱟᱜ ᱫᱩᱣᱟᱹᱨ ᱥᱟᱞᱟᱜ ᱛᱮ, 5 ᱵᱤᱜᱷᱟᱹ ᱦᱟᱥᱟ ᱚᱞᱟᱭ ᱢᱮ ᱫᱮ᱾ ᱢᱟ ᱚᱠᱟᱢ ᱨᱮᱵᱮᱱ ᱠᱟᱱᱟ? ᱭᱟ, ᱜᱟᱹᱭ ᱦᱚᱲ ᱫᱚ ᱟᱨ ᱵᱟᱠᱷᱟᱱ ᱫᱚ ᱥᱟᱵ ᱫᱚ ᱛᱟᱢᱟ ᱥᱮ ᱵᱟᱝ, ᱚᱠᱟ ᱞᱮᱠᱟᱢ ᱢᱮᱱᱮᱜᱼᱟ? ᱥᱟᱵᱟ ᱛᱚ ᱞᱟᱥᱚ ᱨᱟᱡᱩ ᱢᱮ, ᱚᱠᱟ ᱞᱮᱠᱟᱢ ᱢᱮᱱᱮᱜᱼᱟ? ᱪᱷᱤ ᱵᱟᱥᱩᱫᱟ, ᱪᱷᱤ᱾ ᱱᱩᱱᱟᱹᱜ ᱫᱚ ᱪᱮᱫᱟᱜ ᱮᱢ ᱨᱚᱲ ᱥᱤᱬᱤᱡ ᱦᱚᱪᱚᱜ ᱠᱟᱱᱟ? ᱠᱚᱲᱟ ᱦᱚᱯᱚᱱ ᱠᱟᱹᱱᱟᱹᱧ, ᱠᱚᱲᱟᱢ ᱪᱮᱴᱟ ᱠᱟᱛᱮ ᱥᱚᱣᱟᱞ ᱞᱮᱠᱟᱧ ᱡᱚᱵᱟᱵ ᱨᱩᱣᱟᱹᱲᱟ᱾ ᱢᱟ ᱵᱟᱥᱩ ᱵᱟᱹᱵᱩ, ᱪᱮᱫ ᱮᱢ ᱞᱟᱹᱭᱮᱜᱼᱟ? ᱨᱮᱵᱮᱱ ᱠᱟᱱᱟᱢ ᱥᱮ ᱵᱟᱝᱟ? ᱴᱷᱤᱠ ᱜᱮᱭᱟ, ᱫᱚᱦᱚᱭᱮᱭᱟᱹᱧ᱾ ᱚᱱᱮ ᱛᱚ, ᱱᱟᱯᱟᱭ ᱠᱟᱛᱷᱟ᱾ ᱭᱟ, ᱮᱱᱟᱝ ᱨᱮᱜᱮᱢ ᱨᱮᱵᱮᱱ ᱠᱚ ᱠᱷᱟᱱ ᱠᱷᱟᱹᱞᱤ ᱢᱟᱹᱞᱤ ᱛᱮᱫᱚ ᱪᱮᱫᱟᱜ ᱮᱢ ᱨᱚᱦᱮᱫ ᱦᱚᱪᱚ ᱠᱚᱣᱟ ᱢᱟᱥᱮ? ᱦᱟᱯᱮ, ᱱᱤᱛᱚᱜ ᱫᱚ ᱯᱟᱹᱨᱤ ᱟᱹᱵᱤᱱᱤᱡ ᱠᱤᱥᱟᱹᱬ ᱦᱟᱲᱟᱢᱤᱧ ᱠᱩᱞᱤ ᱞᱮᱜᱮ᱾ ᱟᱪᱪᱷᱟ ᱫᱟᱫᱟ, ᱞᱟᱜᱟ ᱚᱰᱚᱠ ᱠᱟᱹᱠᱤᱱᱟ ᱥᱮᱢ ᱫᱚᱦᱚ ᱠᱤᱱᱟ? ᱵᱚᱠᱚᱧ, ᱱᱩᱠᱤᱱ ᱫᱚ ᱵᱟᱱᱟ ᱦᱚᱲ ᱦᱟᱞᱟᱝ ᱧᱟᱢ ᱜᱤᱫᱽᱨᱟᱹ ᱠᱟᱱ ᱨᱮᱦᱚᱸ ᱠᱤᱱ ᱟᱹᱰᱤ ᱟᱞᱟᱫ ᱟᱫᱚᱨ ᱛᱤᱧ ᱦᱟᱨᱟ ᱟᱠᱟᱫ ᱠᱤᱱᱟ᱾ ᱱᱤᱛᱚᱜ ᱡᱩᱣᱟᱹᱱ ᱡᱟᱞᱟ ᱛᱮᱠᱤᱱ ᱚᱡᱽᱜᱚᱴ ᱠᱮᱭᱟ ᱢᱮᱱᱛᱮ ᱚᱠᱟ ᱥᱮᱫ ᱤᱧ ᱞᱟᱜᱟ ᱜᱤᱰᱤ ᱠᱟᱠᱤᱱᱟ? ᱟᱯᱱᱟᱨᱤᱱ ᱡᱟᱱᱟᱢ ᱜᱤᱫᱽᱨᱟᱹ ᱠᱤᱱ ᱦᱩᱭ ᱞᱮᱱᱠᱷᱟᱱ ᱞᱟᱜᱟ ᱜᱤᱰᱤ ᱫᱟᱲᱮᱭᱟᱠᱤᱱᱟᱹᱧ ᱦᱩᱱᱟᱹᱝ? ᱡᱟᱹᱱᱤᱡ ᱵᱟᱝᱜᱮ᱾ ᱚᱱᱟᱛᱮ ᱴᱩᱣᱟᱹᱨ ᱴᱩᱣᱟᱹᱨ ᱠᱤᱱ ᱧᱟᱯᱟᱢ ᱟᱠᱟᱱᱟ, ᱟᱹᱰᱤ ᱜᱮ ᱱᱟᱯᱟᱭ ᱟᱠᱟᱱᱟ᱾ ᱤᱧ ᱫᱚ ᱟᱹᱰᱤ ᱠᱩᱥᱤ ᱜᱮ, ᱤᱠᱷᱟᱹᱱ ᱟᱞᱚ ᱠᱤᱱ ᱵᱟᱯᱟᱠ ᱢᱟ᱾ ᱡᱟᱣ ᱞᱮᱠᱟ ᱜᱮ ᱤᱧᱟᱹᱜ ᱚᱱᱛᱚᱨ ᱨᱮᱠᱤᱱ ᱛᱟᱦᱮᱸ ᱦᱚᱪᱚᱱᱚᱜ᱾ ᱟᱨ ᱩᱰᱩᱠ ᱵᱚᱞᱚ ᱦᱚᱪᱚᱣᱟᱱ ᱠᱤᱱ ᱤᱧᱟᱹᱜ ᱵᱟᱠᱷᱩᱞ ᱨᱮ᱾ ᱜᱩᱡᱩᱜ ᱚᱠᱛᱚ ᱨᱮ ᱡᱟᱦᱟᱱᱟᱜ ᱤᱧ ᱵᱮᱵᱚᱥᱛᱷᱟ ᱦᱚᱴᱚ ᱟᱹᱠᱤᱱᱟ᱾ ᱚᱱᱮ ᱛᱚ ᱱᱟᱯᱟᱭ ᱠᱟᱛᱷᱟ᱾ ᱟᱪᱪᱷᱟ ᱢᱟᱹᱭ ᱟᱫᱚᱨᱤ, ᱟᱢ ᱫᱚ ᱪᱮᱫ ᱮᱢ ᱢᱮᱱᱮᱜᱼᱟ? ᱤᱧ ᱫᱚ ᱱᱚᱣᱟ ᱜᱤᱧ ᱢᱮᱱᱟ, ᱤᱧ ᱜᱮ ᱡᱩᱫᱤ ᱠᱚᱲᱟ ᱜᱤᱫᱽᱨᱟᱹ ᱦᱩᱭᱩᱜ ᱠᱷᱟᱱ ᱟᱨ ᱱᱩᱠᱤᱱ ᱡᱩᱫᱤ ᱠᱩᱲᱤ ᱜᱤᱫᱽᱨᱟᱹ ᱦᱩᱭᱩᱜ ᱠᱷᱟᱱ, ᱮᱱᱠᱷᱟᱱ ᱟᱹᱠᱤᱱ ᱠᱩᱲᱤ ᱜᱤᱫᱽᱨᱟᱹ ᱫᱚ ᱤᱧ ᱜᱤᱧ ᱠᱤᱢᱤᱱᱤᱭᱟ᱾ ᱱᱚᱣᱟ ᱟᱹᱛᱩ ᱪᱷᱩᱸᱛᱟᱹ ᱟᱠᱟᱱ ᱚᱱᱟ ᱨᱮᱭᱟᱜ ᱫᱚ? ᱱᱚᱣᱟ ᱫᱚ ᱤᱧᱤᱧ ᱵᱟᱹᱜᱤᱭᱟ᱾ ᱜᱤᱫᱽᱨᱟᱹᱭ ᱚᱢᱚᱱ ᱞᱮᱱᱠᱷᱟᱱ ᱜᱮ ᱟᱹᱛᱩ ᱪᱷᱩᱸᱛᱟᱹ, ᱚᱲᱟᱜ ᱪᱷᱩᱸᱛᱟᱹ ᱯᱷᱮᱨᱟᱣ ᱥᱟᱶᱛᱮ ᱱᱩᱠᱤᱱᱟᱜ ᱵᱟᱦᱟ ᱦᱚᱸᱧ ᱪᱷᱤᱸᱰᱟᱹᱣ ᱛᱚᱨᱟᱭᱟ᱾ ᱵᱤᱪᱟᱹᱨ ᱜᱮ ᱵᱟᱝ ᱫᱚ᱾